ᱠᱷᱚᱱᱟᱜ ᱢᱟᱨᱟᱝ ᱠᱚᱫᱚ ᱡᱚᱛᱚ ᱠᱚᱜᱮ ᱜᱚᱰ ᱡᱚᱦᱟᱨ, ᱟᱨ ᱤᱧ ᱠᱷᱚᱱᱟᱜ ᱦᱩᱰᱤᱧ ᱠᱚᱫᱚ ᱫᱩᱞᱟᱹᱲ ᱪᱚ᱾ ᱵᱟᱹᱠᱤ ᱛᱮᱦᱮᱧ ᱟᱹᱰᱤ ᱨᱟᱹᱥᱠᱟᱹᱧ ᱵᱩᱡᱷᱟᱹᱣᱮᱫᱼᱟ, ᱟᱹᱰᱤ ᱫᱟᱢᱤ ᱱᱟᱢᱤ ᱦᱚᱲ ᱠᱚ ᱢᱮᱱᱟᱜ ᱟᱠᱟᱫ ᱵᱚᱱᱟ ᱱᱟᱦᱟᱜ᱾ ᱢᱤᱫ ᱦᱚᱲᱤᱧ ᱧᱮᱞ ᱧᱟᱢᱮ ᱠᱟᱱᱟ, ᱟᱹᱰᱤ ᱢᱟᱨᱟᱝ ᱯᱞᱮᱭᱟᱨ ᱛᱟᱵᱚᱱ᱾ ᱚᱞ ᱯᱟᱲᱦᱟᱣ ᱡᱟᱹᱥᱛᱤ ᱵᱟᱹᱠᱤᱱ ᱚᱞ ᱯᱟᱲᱦᱟᱣ ᱟᱠᱟᱫ ᱨᱮᱦᱚᱸ, ᱵᱚᱞ ᱮᱱᱮᱡ ᱛᱮ ᱟᱹᱠᱤᱱᱟᱜ ᱧᱩᱛᱩᱢ, ᱟᱵᱚ ᱟᱹᱛᱩ ᱨᱮᱭᱟᱜ ᱧᱩᱛᱩᱢ, ᱩᱯᱨᱩᱢ ᱠᱤᱱ ᱫᱚᱦᱚ ᱟᱠᱟᱫ ᱫᱤᱥᱚᱢ ᱦᱚᱲ ᱥᱟᱢᱟᱝ ᱨᱮ᱾ ᱥᱟᱱᱟᱢ ᱠᱚᱜᱮ ᱱᱮᱦᱚᱨ ᱵᱚᱱᱟ, ᱡᱳᱨᱫᱟᱨ ᱛᱟᱲᱤ ᱠᱟᱛᱮ ᱵᱚᱱ ᱥᱟᱨᱦᱟᱣ ᱠᱤᱱᱟ᱾ ᱥᱟᱱᱟᱢ ᱠᱚᱜᱮ ᱡᱚᱦᱟᱨ ᱜᱮ᱾ ᱟᱨ ᱛᱮᱦᱮᱧᱟᱜ ᱵᱷᱤᱰᱤᱭᱳ ᱟᱨ ᱡᱚᱛᱚ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱛᱟᱵᱚᱱ 20 ᱛᱟᱹᱨᱤᱠᱷ ᱠᱟᱱᱟ᱾ ᱛᱮᱦᱮᱧ ᱫᱚ ᱟᱞᱮ ᱟᱹᱛᱩ ᱢᱚᱭᱫᱟᱱ ᱨᱮ ᱡᱟᱣ ᱥᱮᱨᱢᱟ ᱞᱮᱠᱟ ᱛᱮᱫᱚ ᱦᱩᱱᱟᱹᱝ ᱰᱤ ᱜᱨᱩᱯ᱾ ᱟᱫᱚ ᱛᱮᱦᱮᱧ ᱫᱚ ᱱᱟᱦᱟᱜ ᱱᱚᱣᱟ ᱫᱷᱟᱣ ᱢᱟ ᱞᱟᱠᱷ ᱴᱟᱠᱟ ᱴᱩᱨᱱᱟᱢᱮᱱᱴ ᱢᱟ 19 ᱟᱨ 20 ᱛᱟᱹᱨᱤᱠᱷ ᱜᱮ ᱦᱩᱭᱩᱜ ᱠᱟᱱᱟ᱾ ᱟᱫᱚ ᱦᱚᱞᱟ ᱢᱟ ᱱᱟᱦᱟᱜ ᱟᱞᱮ ᱯᱷᱟᱭᱱᱟᱞᱤᱥᱴ ᱴᱤᱢ ᱞᱮ ᱵᱮᱱᱟᱣ ᱠᱟᱱᱟ᱾ ᱟᱫᱚ ᱨᱟᱹᱥᱠᱟᱹ ᱨᱮᱱᱟᱜ ᱠᱟᱛᱷᱟ, ᱛᱮᱦᱮᱧ ᱠᱩᱥᱤᱧ ᱵᱩᱡᱷᱟᱹᱣᱮᱫᱼᱟ, ᱦᱤᱨᱤ ᱱᱚᱰᱮ ᱟᱞᱮ ᱟᱹᱛᱩ ᱴᱩᱨᱱᱟᱢᱮᱱᱴ ᱠᱚ ᱦᱮᱡ ᱟᱠᱟᱱᱟ᱾ ᱟᱫᱚ ᱨᱤᱢᱤᱠᱥ ᱡᱟᱢᱥᱮᱫᱽᱯᱩᱨ ᱠᱚᱲᱟ ᱡᱟᱣ ᱦᱚᱸᱠᱚ ᱦᱮᱡ ᱟᱠᱟᱱ ᱜᱮᱭᱟ, ᱟᱫᱚ ᱛᱮᱦᱮᱧ ᱦᱚᱸᱠᱚ ᱦᱮᱡ ᱮᱱᱟ, ᱟᱹᱰᱤ ᱠᱩᱥᱤ ᱨᱟᱹᱥᱠᱟᱹᱧ ᱵᱩᱡᱷᱟᱹᱣ ᱠᱮᱫᱼᱟ᱾ ᱢᱟᱱᱮ ᱫᱟᱭᱟ ᱫᱩᱞᱟᱹᱲ, ᱨᱤᱢᱤᱠᱥ ᱡᱟᱢᱥᱮᱫᱽᱯᱩᱨᱟᱜ ᱠᱮᱯᱴᱮᱱᱟᱜ ᱢᱟᱱᱮ ᱫᱟᱭᱟ ᱫᱩᱞᱟᱹᱲ ᱵᱚᱦᱩᱛ ᱢᱮᱱᱟᱜᱼᱟ᱾ ᱦᱳᱭ, ᱟᱫᱚ ᱚᱱᱟᱜᱮ ᱤᱧ ᱠᱩᱥᱤᱧ ᱵᱩᱡᱷᱟᱹᱣᱟ᱾ ᱥᱩᱨᱚᱡᱽ ᱫᱟ, ᱦᱮᱸ, ᱦᱮᱸ᱾ ᱟᱨ ᱪᱮᱫ ᱞᱮᱠᱟ? ᱟᱹᱰᱤ ᱫᱤᱱ ᱯᱚᱨᱮ ᱤᱧᱟᱹᱜ ᱵᱷᱤᱰᱤᱭᱳ ᱨᱮᱢ ᱦᱤᱡᱩᱜ ᱠᱟᱱᱟ᱾ ᱦᱤᱡᱩᱜ ᱯᱤᱪᱷᱤ ᱞᱮ ᱟᱢ ᱦᱤᱨᱤ ᱛᱟᱨᱟ ᱢᱮ ᱜᱮᱭᱟᱞᱮ᱾ ᱟᱨ ᱵᱷᱤᱰᱤᱭᱳ ᱠᱚᱨᱮ ᱚᱱᱛᱮ ᱦᱤᱡᱩᱜ ᱡᱚᱠᱷᱚᱱ ᱢᱟᱢ ᱦᱤᱨᱤ ᱛᱚᱨᱟ ᱞᱮ, ᱚᱱᱟ ᱪᱤᱠᱟ ᱟᱞᱮ ᱦᱚᱸᱞᱮ ᱢᱮᱱᱮᱫᱼᱟ, ᱦᱤᱨᱤ ᱛᱚᱨᱟᱭᱟᱵᱚᱱ, ᱟᱨ ᱵᱟᱵᱚ ᱦᱤᱨᱤ ᱛᱮ ᱨᱮᱦᱚᱸ ᱚᱱᱛᱮ ᱱᱟᱦᱟᱜ ᱵᱚᱭᱦᱟ ᱢᱩᱥᱠᱤᱞ ᱫᱩᱞᱟᱹᱲ᱾ ᱴᱷᱤᱠᱟᱹᱭᱟ, ᱵᱟᱠᱷᱟᱱ ᱦᱮᱡ ᱞᱮᱱᱟ ᱠᱚ, ᱵᱟᱠᱚ ᱵᱚᱞᱚ ᱞᱮᱱᱟ᱾ ᱦᱳᱭ ᱛᱚ᱾ ᱩᱱᱠᱩ ᱵᱟᱠᱷᱟᱱ ᱱᱟᱦᱟᱜ, ᱵᱟᱠᱷᱟᱱ ᱚᱱᱟ ᱪᱮᱫ ᱠᱚ ᱟᱹᱲᱤᱥ ᱢᱮᱱᱟᱜᱼᱟ, ᱚᱱᱟ ᱪᱤᱠᱟ ᱵᱟᱠᱚ ᱵᱚᱞᱚ ᱛᱚᱨᱟ ᱞᱮᱱᱟ, ᱚᱱᱟ ᱪᱤᱠᱟ ᱞᱮ ᱢᱮᱱᱟ, ᱵᱟᱝ, ᱦᱤᱨᱤ ᱛᱚᱨᱟ ᱜᱮ ᱵᱮᱥᱚᱜᱼᱟ᱾ ᱦᱳᱭ ᱛᱚ, ᱟᱨ ᱵᱚᱭᱦᱟ ᱫᱩᱞᱟᱹᱲ ᱟᱨ ᱡᱩᱫᱤ ᱵᱚᱭᱦᱟ ᱫᱩᱞᱟᱹᱲ ᱛᱟᱹᱞᱤᱧ ᱢᱮᱱᱟᱜ ᱜᱮᱭᱟ ᱟᱹᱞᱤᱧᱟᱜ ᱢᱟ, ᱴᱟᱴᱟ ᱢᱚᱴᱚᱨ᱾ ᱛᱚᱯᱟᱜ ᱢᱟ ᱵᱟᱭ ᱛᱚᱯᱟᱜᱚᱜᱼᱟ, ᱡᱤᱣᱤ ᱡᱤᱵᱚᱱ ᱛᱟᱦᱮᱱ ᱵᱷᱳᱨ ᱵᱟᱪᱮ᱾ ᱦᱳᱭ, ᱦᱳᱭ᱾ ᱥᱟᱹᱜᱟᱹᱭ ᱡᱟᱦᱟᱸ ᱞᱮᱠᱟ ᱢᱮᱱᱟᱜᱼᱟ, ᱢᱮᱲᱦᱮᱫ ᱞᱮᱠᱟ ᱠᱮᱴᱮᱡ ᱜᱮᱭᱟ᱾ ᱚᱱᱠᱟ ᱜᱮ ᱛᱟᱦᱮᱱᱟ, ᱚᱸᱰᱮᱧ ᱠᱮᱴᱮᱡ ᱟᱠᱟᱱᱟ᱾ ᱦᱳᱭ, ᱟᱨ ᱪᱳᱭᱛᱚᱱ ᱫᱟ ᱦᱚᱸ᱾ ᱦᱳᱭ, ᱥᱟᱱᱟᱢ ᱠᱚᱜᱮ ᱡᱟᱱᱮ ᱢᱟᱱᱮ ᱡᱚᱦᱟᱨ ᱜᱮ᱾ ᱠᱷᱤᱞᱟᱲᱤ᱾ ᱟᱨ ᱠᱤᱪᱷᱩ ᱫᱤᱱ ᱢᱟᱲᱟᱝ ᱨᱮᱜᱮ ᱥᱮᱱ ᱞᱮᱱᱟ ᱟᱥᱟᱢ ᱫᱤᱥᱚᱢ, ᱟᱥᱟᱢ ᱞᱤᱜᱽ ᱮᱱᱮᱡ ᱵᱟᱪᱮ᱾ ᱟᱨ ᱯᱩᱨᱟᱹ ᱪᱟᱢᱯᱤᱭᱟᱱ ᱴᱤᱢ ᱠᱟᱛᱮᱫ ᱠᱚ ᱦᱮᱡ ᱟᱠᱟᱱᱟ᱾ ᱦᱳᱭ᱾ ᱦᱳᱭ᱾ ᱟᱫᱚ ᱟᱞᱮ ᱦᱚᱸ ᱱᱚᱰᱮ ᱦᱮᱡ ᱠᱟᱛᱮ ᱟᱹᱰᱤ ᱠᱩᱥᱤ ᱞᱮ ᱵᱩᱡᱷᱟᱹᱣᱮᱫᱼᱟ, ᱟᱨ ᱟᱞᱮ ᱦᱚᱸ ᱛᱮᱦᱮᱧ ᱠᱳᱥᱤᱥ ᱟᱞᱮ ᱠᱤ ᱯᱷᱟᱭᱱᱮᱞ ᱨᱟᱠᱟᱵᱚᱜ ᱞᱟᱹᱜᱤᱫ, ᱟᱨ ᱟᱵᱚ ᱜᱮᱵᱚ ᱠᱷᱮᱞ ᱢᱟ ᱡᱮᱢᱚᱱ ᱯᱷᱟᱭᱱᱮᱞ᱾ ᱯᱷᱟᱭᱱᱮᱞ ᱵᱟᱪᱮ᱾ ᱦᱳᱭ, ᱮᱱᱠᱷᱟᱱ ᱟᱨᱚ ᱠᱟᱹᱴᱤᱡ ᱨᱟᱹᱥᱠᱟᱹ ᱧᱚᱜ ᱵᱩᱡᱷᱟᱹᱜᱼᱟ᱾ ᱟᱪᱪᱷᱟ, ᱪᱳᱭᱛᱚᱱ ᱫᱟ, ᱟᱢ ᱫᱚ ᱢᱟᱲᱟᱝ ᱦᱮᱡ ᱟᱠᱟᱱᱟ ᱥᱮ ᱵᱟᱝ? ᱦᱳᱭ, ᱦᱮᱡ ᱟᱠᱟᱱᱟᱹᱧ ᱢᱟᱲᱟᱝ, ᱦᱟᱱᱟ ᱫᱷᱟᱣ᱾ ᱦᱳᱭ, ᱢᱤᱫ ᱥᱮᱨᱢᱟ? ᱦᱳᱭ, ᱢᱤᱫ ᱥᱮᱨᱢᱟᱧ ᱦᱮᱡ ᱞᱮᱱᱟ ᱛᱟᱦᱮᱱ, ᱯᱷᱟᱭᱱᱮᱞ ᱞᱤᱧ ᱮᱱᱮᱡ ᱞᱮᱜᱼᱟ ᱱᱚᱰᱮ᱾ ᱦᱳᱭ, ᱦᱳᱭ᱾ ᱟᱨ ᱢᱟᱱᱮ ᱱᱚᱣᱟ ᱠᱷᱟᱱ ᱫᱩ ᱥᱟᱞᱤᱧ ᱦᱮᱡ ᱟᱠᱟᱱᱟ ᱤᱧ ᱫᱚ᱾ ᱦᱳᱭ, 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 ᱦᱳᱭ᱾ ᱟᱨ ᱱᱚᱰᱮ ᱱᱟᱦᱟᱜ ᱯᱷᱟᱭᱱᱮᱞ ᱨᱟᱠᱟᱵ ᱞᱮᱱᱟ ᱢᱤᱫ ᱫᱷᱟᱣ ᱫᱚ ᱵᱮᱰ ᱵᱚᱭ ᱴᱤᱢ ᱛᱮ᱾ ᱟᱪᱪᱷᱟ, ᱴᱷᱤᱠ ᱜᱮᱭᱟ, ᱢᱟ ᱤᱧᱟᱹᱜ ᱟᱥᱤᱨᱵᱟᱫᱽ ᱛᱟᱦᱮᱱ ᱢᱟ, ᱡᱮᱢᱚᱱ ᱟᱯᱮ ᱛᱮᱦᱮᱧ ᱫᱟᱲᱮ ᱩᱛᱟᱹᱨᱚᱜ ᱯᱮ᱾ ᱦᱳᱭ, ᱠᱳᱥᱤᱥ ᱟᱞᱮ ᱡᱤᱛᱟᱹᱣ ᱨᱮᱱᱟᱜ ᱜᱮ᱾ ᱦᱳᱭ, ᱦᱳᱭ᱾ ᱵᱚᱸᱜᱟ ᱵᱩᱨᱩ ᱠᱚᱧ ᱱᱮᱦᱚᱨ ᱵᱟᱲᱟ ᱧᱚᱜ ᱠᱚᱣᱟ, ᱟᱯᱮ ᱫᱟᱲᱮ ᱵᱟᱠᱷᱨᱟ᱾ ᱟᱨ ᱱᱩᱠᱩ ᱱᱟᱦᱟᱜ ᱨᱤᱢᱤᱠᱥ ᱡᱟᱢᱥᱮᱫᱽᱯᱩᱨ ᱨᱮᱱ ᱴᱤᱢ ᱠᱚᱲᱟ᱾ ᱟᱨ ᱱᱩᱭ ᱫᱚ ᱯᱷᱤᱨᱫᱚᱥ, बाइक से आए हैं। बाइक, मेरा बाइक पसंद है कि नहीं? ये तो निंजा का बस की है, जो सेल्फ का है, थोड़ा चालू नहीं है। ᱵᱟᱭᱤᱠ ᱮᱢ ᱠᱩᱥᱤ ᱥᱮ ᱵᱟᱝ ᱠᱩᱥᱤ? ᱟᱨ ᱱᱚᱰᱮ ᱫᱚ ᱵᱟᱥᱠᱮ ᱚᱞ ᱟᱠᱟᱱ ᱫᱚ᱾ ᱱᱚᱣᱟ ᱫᱚ ᱛᱮᱧᱟᱝᱟᱜ ᱜᱟᱹᱰᱤ ᱠᱟᱱᱟ᱾ ᱥᱮᱠᱮᱱᱰ ᱦᱮᱱᱰ ᱞᱤᱭᱟ ᱦᱮ᱾ ᱛᱮᱧᱟᱝᱟᱜ ᱜᱟᱹᱰᱤ ᱠᱟᱱᱟ, ᱟᱫᱚ ᱮᱢ ᱟᱠᱟᱫᱤᱧᱟ ᱫᱟᱱ᱾ ᱫᱟᱱ᱾ ᱦᱳᱭ᱾ ᱟᱨ ᱡᱟᱱᱮ ᱢᱟᱱᱮ ᱠᱤᱯᱚᱨ ᱵᱟᱹᱧ ᱫᱮᱠᱷᱟᱣ ᱟᱯᱮ ᱠᱟᱱᱟ᱾ ᱡᱚᱦᱟᱨ ᱜᱮ, ᱡᱚᱛᱚ ᱜᱮ ᱡᱚᱦᱟᱨ ᱜᱮ᱾ ᱟᱨ ᱪᱮᱫ ᱞᱮᱠᱟ, ᱱᱟᱯᱟᱭ ᱜᱮᱭᱟᱢ ᱛᱚ? ᱟᱹᱰᱤ ᱱᱟᱯᱟᱭ ᱫᱟ᱾ ᱰᱨᱟᱭᱵᱷᱟᱨ ᱤᱧ ᱫᱚᱦᱚ ᱟᱠᱟᱫ ᱛᱟᱭᱟ᱾ ᱟᱹᱰᱤ ᱫᱤᱱ ᱯᱚᱨᱮ ᱵᱚᱱ ᱧᱟᱯᱟᱢ ᱠᱟᱱᱟ ᱱᱚᱜᱼᱚ ᱱᱚᱝᱠᱟ᱾ ᱦᱳᱭ ᱛᱚ᱾ ᱰᱨᱟᱭᱵᱷᱟᱨ ᱤᱧ ᱫᱚᱦᱚ ᱟᱠᱟᱫ ᱛᱟᱭᱟ᱾ ᱰᱨᱟᱭᱵᱷᱟᱨ ᱫᱚ ᱢᱟᱹᱞᱤᱠ ᱠᱟᱹᱱᱟᱹᱧ ᱱᱤᱛᱚᱝ ᱫᱚ, ᱮᱠᱪᱩᱭᱮᱞᱤ ᱫᱚ ᱢᱟᱹᱞᱤᱠ ᱞᱮᱠᱟ ᱜᱮ᱾ ᱟᱪᱪᱷᱟ, ᱟᱪᱪᱷᱟ, ᱴᱷᱤᱠ ᱜᱮᱭᱟ᱾ ᱥᱮᱨᱟ ᱡᱟᱦᱟᱱᱟᱜ᱾ ᱢᱟᱠᱩᱫᱟ᱾ ᱟᱨ ᱱᱩᱭ ᱫᱚ ᱢᱟᱠᱩᱫᱟ ᱟᱨ ᱱᱩᱭ ᱫᱚ ᱦᱩᱭᱩᱜ ᱠᱟᱱᱟᱭ ᱦᱚᱯᱱᱟ᱾ ᱦᱚᱯᱚᱱ ᱫᱟ? ᱦᱳᱭ᱾ ᱟᱪᱪᱷᱟ, ᱴᱷᱤᱠ ᱜᱮᱭᱟ, ᱦᱚᱯᱱᱟ ᱢᱩᱨᱢᱩ᱾ ᱫᱚ ᱢᱚᱱᱳᱦᱚᱨ ᱫᱟ, ᱢᱚᱱᱳᱦᱚᱨ ᱜᱮᱢᱤᱝ ᱤᱭᱩᱴᱩᱵᱽ ᱪᱮᱱᱮᱞ, ᱥᱯᱳᱨᱴ ᱪᱮᱱᱮᱞ ᱛᱟᱭ ᱢᱮᱱᱟᱜᱼᱟ ᱟᱨ ᱵᱞᱚᱜ ᱪᱮᱱᱮᱞ ᱦᱚᱸ ᱢᱮᱱᱟᱜᱼᱟ᱾ और आपका बेस्ट फ्रेंड को दिखाइए, जो चुपचाप चुपचाप है। ᱟᱨ ᱨᱟᱡᱩ, ᱟᱹᱰᱤ ᱫᱤᱱ ᱯᱚᱨᱮ᱾ ᱪᱮᱫ ᱞᱮᱠᱟ ᱨᱟᱡᱩ ᱫᱟ? ᱡᱚᱦᱟᱨ ᱜᱮ᱾ ᱡᱚᱦᱟᱨ ᱜᱮ᱾ ᱪᱮᱫ ᱞᱮᱠᱟ ᱠᱷᱚᱵᱚᱨ ᱞᱟᱹᱭ ᱢᱮ? ᱟᱹᱰᱤ ᱫᱤᱱ ᱯᱚᱨᱮ ᱞᱟᱝ ᱧᱟᱯᱟᱢ ᱠᱟᱱᱟ᱾ ᱦᱳᱭ᱾ ᱟᱢ ᱵᱟᱢ ᱪᱟᱞᱟᱜ ᱠᱟᱱᱟ ᱟᱞᱮ ᱥᱮᱫ? ᱤᱧ ᱢᱮᱱᱟ ᱦᱤᱲᱤᱧ ᱠᱤᱫᱤᱧᱟᱢ ᱯᱟᱞᱮᱫ ᱤᱧ ᱢᱮᱱᱮᱫᱼᱟ᱾ ᱦᱮᱸ? ᱵᱟᱢ ᱦᱤᱲᱤᱧ ᱟᱠᱟᱫᱤᱧᱟ? ᱢᱟᱱᱮ ᱟᱢᱟᱜ ᱫᱤᱞ ᱨᱮ ᱢᱤᱱᱟᱹᱧᱟ ᱛᱚ? ᱯᱩᱨᱟᱹ ᱱᱚᱰᱮ ᱜᱮ ᱢᱮᱱᱟᱜᱼᱟ᱾ ᱠᱷᱟᱹᱞᱤ ᱜᱮ ᱪᱮ ᱱᱚᱣᱟ ᱵᱷᱤᱰᱤᱭᱳ ᱨᱮᱜᱮ ᱢᱮᱱᱟᱹᱧᱟ? ᱵᱟᱝ, ᱥᱟᱹᱨᱤ ᱜᱮ ᱛᱚ᱾ ᱴᱷᱤᱠ ᱜᱮᱭᱟ, ᱮᱱᱠᱷᱟᱱ ᱟᱹᱰᱤ ᱠᱩᱥᱤᱧ ᱵᱩᱡᱷᱟᱹᱣᱮᱫᱼᱟ᱾ ᱦᱳᱭ, ᱟᱫᱚ ᱟᱢᱟᱜ ᱯᱷᱟᱥᱴ ᱴᱟᱭᱤᱢ ᱟᱞᱮ ᱚᱲᱟᱜ ᱮᱢ ᱦᱤᱡᱩᱜ ᱠᱟᱱᱟ, ᱱᱚᱜᱼᱚᱭ ᱱᱚᱝᱠᱟ ᱛᱟᱞᱮ ᱚᱲᱟᱜ ᱨᱮᱸᱜᱮᱡ ᱱᱟᱪᱟᱨ ᱦᱚᱲ᱾ ᱵᱟᱝ᱾ ᱦᱮᱸ? ᱢᱟᱲᱟᱝ ᱦᱮᱡ ᱟᱠᱟᱱᱟ, ᱵᱚᱞᱚ ᱵᱟᱹᱧ ᱵᱚᱞᱚ ᱟᱠᱟᱱᱟ᱾ ᱟᱪᱪᱷᱟ, ᱴᱷᱤᱠ ᱜᱮᱭᱟ, ᱟᱹᱰᱤ ᱠᱩᱥᱤᱧ ᱵᱩᱡᱷᱟᱹᱣ ᱠᱮᱜᱼᱟ᱾ ᱟᱨ ᱫᱟᱲᱮ ᱠᱟᱛᱮᱫ ᱜᱮ ᱛᱮᱦᱮᱧ ᱫᱚ ᱨᱩᱣᱟᱹᱲ ᱯᱮ᱾ ᱟᱨ ᱛᱮᱦᱮᱧ ᱢᱟ ᱱᱟᱦᱟᱜ ᱫᱟᱲᱮᱜ ᱯᱮ᱾ ᱟᱨ ᱱᱤᱛᱚᱜ ᱥᱮᱱᱚᱜ ᱵᱮᱲᱟ ᱢᱟ ᱡᱤᱞ ᱠᱚᱢᱟ ᱵᱟᱭ ᱜᱟᱱᱚᱜᱼᱟ ᱪᱮ? ᱦᱳᱭ᱾ ᱟᱨ ᱚᱱᱟ ᱵᱟᱠᱷᱨᱟ ᱢᱟ ᱱᱟᱦᱟᱜ ᱯᱩᱨᱟᱹ ᱨᱮᱰᱤᱜ ᱠᱟᱱᱟ᱾ ᱨᱮᱰᱤ ᱦᱩᱭᱩᱜᱼᱟ᱾ ᱟᱨ ᱟᱢ ᱵᱟᱠᱷᱨᱟ ᱫᱚ ᱥᱯᱮᱥᱟᱞ 2 ᱠᱤᱞᱳ᱾ ᱴᱷᱤᱠ ᱜᱮᱭᱟ᱾ ᱠᱮᱴᱮᱡ, ᱪᱮᱫ ᱮᱢ ᱡᱚᱢᱟ? ᱠᱮᱴᱮᱡ ᱠᱚᱲᱟ, ᱢᱚᱴᱚᱱ ᱮᱢ ᱡᱚᱢᱟ ᱪᱮ ᱫᱮᱥᱤᱢ ᱡᱚᱢᱟ ᱪᱮ ᱤᱭᱟᱹᱢ ᱡᱚᱢᱟ? ᱡᱚᱛᱚᱣᱟᱜ ᱜᱮ ᱪᱟᱞᱟᱜᱼᱟ᱾ ᱡᱚᱛᱚᱣᱟᱜ ᱜᱮ ᱥᱮᱱᱚᱜᱼᱟ᱾ ᱟᱪᱪᱷᱟ, ᱴᱷᱤᱠ ᱜᱮᱭᱟ᱾ आप नहीं जाएंगे उधर? ᱦᱮᱸ, ᱡᱟᱭᱮᱸᱜᱮ᱾ ᱴᱷᱤᱠ ᱜᱮᱭᱟ ᱫᱟ, ᱢᱟ ᱫᱟᱲᱮ ᱠᱟᱛᱮᱫ ᱦᱤᱡᱩᱜ ᱯᱮ, ᱦᱳᱭ ᱪᱮ? ᱦᱳᱭ, ᱦᱳᱭ᱾ ᱟᱞᱮ ᱟᱹᱛᱩ ᱠᱩᱞᱦᱤ ᱛᱟᱵᱚᱱ ᱥᱮᱛᱟᱜ ᱥᱮᱛᱟᱜ ᱵᱮᱲᱟ᱾ ᱛᱮᱦᱮᱧ ᱫᱚ ᱪᱟᱸᱫᱚᱭ ᱨᱟᱠᱟᱵ ᱧᱚᱜ ᱠᱟᱱᱟ, ᱠᱩᱥᱤ ᱵᱩᱡᱷᱟᱹᱣᱮᱱᱟ᱾ ᱛᱮᱦᱮᱧ ᱫᱚ ᱱᱟᱦᱟᱜ ᱥᱤᱛᱩᱝᱟ᱾ ᱟᱨ ᱛᱟᱵᱚᱱ ᱱᱤᱛᱚᱜ ᱫᱚ ᱱᱟᱦᱟᱜ ᱟᱞᱮ ᱟᱹᱛᱩ ᱜᱚᱰᱟ ᱥᱮᱫ ᱜᱮ ᱱᱟᱦᱟᱜ ᱥᱮᱱ ᱦᱩᱭᱩᱜᱼᱟ᱾ ᱴᱟᱭᱤᱢ ᱫᱚ 10ᱴᱟ 19 ᱥᱟᱰᱮᱭᱮᱱᱟ ᱟᱨ ᱫᱟᱠᱟ ᱠᱚᱦᱚᱸ ᱵᱟᱝ ᱡᱚᱢ ᱦᱩᱭ ᱠᱟᱱᱟ᱾ ᱛᱮᱦᱮᱧ ᱫᱚ ᱟᱹᱰᱤ ᱞᱮᱴ ᱨᱮ ᱦᱩᱭᱩᱜ ᱠᱟᱱ ᱨᱮᱦᱚᱸ ᱫᱟᱠᱟ ᱜᱮ ᱵᱟᱹᱧ ᱡᱚᱢ ᱠᱟᱜᱼᱟ᱾ ᱟᱫᱚ ᱯᱚᱜᱵᱟ ᱵᱚᱠᱚᱧ ᱥᱟᱞᱟᱜ ᱜᱮ ᱱᱟᱦᱟᱜ ᱱᱤᱛᱚᱜ ᱫᱚᱞᱤᱧ ᱩᱴᱷᱟᱹᱜ ᱜᱚᱰᱟ ᱥᱮᱫ ᱯᱟᱪᱮ᱾ ᱦᱳᱭ᱾ ᱫᱟᱠᱟᱢ ᱡᱚᱢ ᱠᱮᱜᱼᱟ ᱪᱮ ᱵᱟᱝ? ᱫᱟᱠᱟ ᱟᱹᱣᱨᱤ᱾ ᱟᱪᱪᱷᱟ, ᱡᱚᱢ ᱠᱟᱛᱮ ᱛᱟᱞᱟᱝ ᱚᱰᱚᱠᱚᱜ ᱢᱮ ᱟᱨ ᱩᱴᱷᱟᱹᱣ ᱩᱛᱟᱹᱨᱚᱜ ᱟᱞᱟᱝ᱾ ᱦᱳᱭ, ᱦᱟᱱᱟ ᱜᱟᱹᱰᱤ ᱛᱮᱞᱟᱝ ᱪᱟᱞᱟᱜᱼᱟ᱾ ᱦᱮᱸ, ᱚᱠᱟ ᱦᱟᱱᱟ ᱜᱟᱹᱰᱤ? ᱵᱟᱵᱟ, ᱟᱹᱰᱤ ᱜᱟᱹᱰᱤ ᱵᱟᱭ ᱧᱮᱞᱚᱜ ᱠᱟᱱᱟ᱾ ᱥᱠᱚᱨᱯᱤᱭᱳ? ᱦᱮᱸ, ᱥᱠᱚᱨᱯᱤᱭᱳ᱾ ᱟᱪᱪᱷᱟ, ᱱᱚᱣᱟ ᱫᱚ ᱚᱠᱚᱭᱟᱜ ᱜᱟᱹᱰᱤ? ᱟᱞᱮᱭᱟᱜ ᱜᱮ᱾ ᱟᱯᱮᱭᱟᱜ ᱜᱮ? ᱟᱨ ᱵᱚᱠᱚᱧ ᱛᱟᱠᱚᱣᱟᱜ ᱜᱟᱹᱰᱤ ᱛᱟᱵᱚᱱ ᱦᱟᱱᱟ ᱥᱠᱚᱨᱯᱤᱭᱳ᱾ ᱟᱨ ᱟᱹᱰᱤ ᱠᱤᱥᱟᱹᱬ ᱦᱚᱲ ᱠᱟᱱ ᱫᱚ ᱱᱩᱭ ᱵᱚᱠᱚᱧ ᱦᱚᱸ, ᱪᱮᱫ ᱤᱧ ᱢᱮᱱᱟ? ᱠᱤᱥᱟᱹᱬ ᱦᱚᱲ ᱫᱚ᱾ ᱦᱮᱸ᱾ ᱟᱫᱚ ᱴᱷᱤᱠ ᱜᱮᱭᱟ᱾ ᱟᱹᱞᱤᱧ ᱦᱚᱸ ᱱᱟᱜ ᱞᱤᱧ ᱚᱰᱚᱠᱚᱜᱼᱟ ᱡᱚᱢ ᱵᱟᱲᱟ ᱠᱟᱛᱮᱫ᱾ ᱛᱮᱦᱮᱧ ᱫᱚ ᱫᱚᱨᱥᱚᱠ ᱠᱚ ᱥᱟᱡᱟᱣ ᱦᱩᱭᱩᱜᱼᱟ᱾ ᱛᱮᱦᱮᱧᱟᱜ ᱜᱨᱩᱯ ᱨᱮ ᱱᱟᱜ ᱪᱮᱫ ᱞᱮᱠᱟ ᱵᱷᱤᱲᱚ ᱵᱷᱟᱴᱠᱟ ᱦᱩᱭᱩᱜ ᱠᱟᱱᱟ᱾ ᱟᱨ ᱛᱮᱦᱮᱧ ᱢᱟ ᱱᱟᱜ ᱟᱹᱰᱤ ᱠᱚᱰᱨᱟ ᱜᱮᱠᱚ ᱵᱷᱤᱲᱚᱜᱼᱟ᱾ ᱱᱚᱜᱼᱚᱭ ᱱᱚᱝᱠᱟ ᱪᱟᱸᱫᱚ ᱛᱟᱨᱟᱥ ᱦᱚᱸ ᱛᱟᱵᱚᱱ ᱢᱩᱞᱩᱜ ᱮᱱᱟ ᱦᱚᱞᱟ, ᱟᱨ ᱢᱟᱫᱷᱮᱨ ᱦᱤᱞᱳᱜ ᱫᱚ ᱵᱟᱭ ᱢᱩᱞᱩᱜ ᱞᱮᱱᱟ᱾ ᱛᱮᱦᱮᱧ ᱫᱚ ᱱᱟᱜ ᱥᱤᱛᱩᱝ ᱮᱱ ᱠᱷᱟᱱ ᱛᱮᱦᱮᱧ ᱫᱚ ᱱᱟᱜ ᱦᱚᱲ ᱵᱷᱤᱲ ᱦᱚᱸ ᱟᱨᱦᱚᱸ ᱡᱟᱹᱥᱛᱤ ᱧᱚᱜᱚᱜᱼᱟ ᱱᱟᱜ᱾ ᱟᱫᱚ ᱴᱷᱤᱠ ᱜᱮᱭᱟ, ᱛᱮᱦᱮᱧᱟᱜ ᱜᱨᱩᱯ ᱪᱟᱢᱯᱤᱭᱟᱱ ᱦᱚᱸ ᱚᱠᱚᱭ ᱵᱮᱱᱟᱜ ᱠᱟᱱᱟ ᱟᱨ ᱪᱮᱫ ᱞᱮᱠᱟ ᱵᱷᱤᱲᱚ ᱵᱷᱟᱴᱠᱟ ᱦᱩᱭᱩᱜ ᱠᱟᱱᱟ, ᱟᱫᱚ ᱡᱚᱢ ᱵᱟᱲᱟ ᱠᱟᱛᱮᱫ ᱜᱮᱞᱤᱧ ᱚᱰᱚᱠᱚᱜᱼᱟ᱾ ᱛᱚ ᱢᱟ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ᱾ ᱱᱤᱛᱚᱜ ᱫᱚ ᱱᱮᱰᱮ ᱜᱮᱞᱤᱧ ᱢᱩᱪᱟᱹᱫ ᱦᱟᱛᱟᱲ ᱠᱟᱜ ᱠᱟᱱᱟ, ᱨᱟᱹᱪᱟᱹᱫ ᱦᱟᱛᱟᱲ ᱠᱟᱜ ᱠᱟᱱᱟ ᱞᱤᱧ᱾ ᱛᱮᱦᱮᱧᱟᱜ ᱵᱟᱹᱥᱭᱟᱹᱢ ᱢᱟᱹᱰᱤ ᱫᱟᱠᱟ ᱛᱟᱵᱚᱱ ᱤᱧ ᱟᱭᱳ ᱞᱩ ᱜᱚᱫᱟᱜ ᱫᱤᱧᱟ, ᱟᱨ ᱛᱮᱦᱮᱧᱟᱜ ᱟᱭᱴᱮᱢ ᱫᱚ ᱟᱹᱰᱤ ᱵᱷᱮᱜᱟᱨ ᱜᱮᱭᱟ᱾ ᱟᱨ ᱱᱚᱣᱟ ᱫᱚ ᱞᱚᱞᱚ ᱢᱟᱹᱰᱤ ᱫᱟᱠᱟ ᱛᱟᱵᱚᱱ, ᱱᱚᱣᱟ ᱫᱚ ᱢᱩᱱᱜᱟᱹ ᱵᱟᱦᱟ ᱟᱨ ᱵᱤᱞᱟᱹᱛᱤ, ᱱᱚᱣᱟ ᱫᱚ ᱯᱚᱴᱚᱢ ᱠᱚᱵᱤ ᱟᱨ ᱵᱤᱞᱟᱹᱛᱤ, ᱱᱚᱣᱟ ᱫᱚ ᱢᱟᱹᱨᱤᱪ ᱠᱚ ᱟᱨ ᱱᱚᱣᱟ ᱫᱚ ᱵᱩᱞᱩᱝ ᱠᱚ᱾ ᱟᱨ ᱡᱤᱞ ᱟᱭᱴᱮᱢ ᱠᱚᱫᱚ ᱛᱟᱵᱚᱱ ᱛᱮᱦᱮᱧ ᱫᱚ ᱵᱟᱝᱟ ᱱᱟᱦᱟᱜ, ᱫᱷᱤᱱᱟᱹᱝ ᱠᱚᱛᱮ ᱜᱮ ᱦᱟᱯᱮ ᱪᱮᱫ ᱞᱮᱠᱟᱜ ᱠᱟᱱᱟ᱾ ᱟᱨ ᱛᱟᱵᱚᱱ ᱥᱟᱡᱟᱣ ᱥᱟᱯᱲᱟᱣ ᱵᱟᱲᱟ ᱛᱮᱜᱮ ᱵᱮᱲᱟ ᱠᱚᱦᱚᱸ ᱟᱹᱰᱤ ᱜᱟᱱ ᱜᱮ ᱯᱚᱞᱚᱢ ᱜᱚᱫ ᱮᱱᱟ᱾ ᱟᱨ ᱯᱩᱨᱟᱹ ᱛᱮᱦᱮᱧ ᱫᱚ ᱯᱩᱨᱟᱹ ᱯᱷᱨᱮᱥ ᱠᱟᱛᱮᱫ ᱜᱮ ᱱᱟᱦᱟᱜ ᱥᱮᱱᱚᱜ ᱠᱟᱱᱟ᱾ ᱟᱨ ᱴᱟᱭᱤᱢ ᱫᱚ 2:50 ᱥᱟᱰᱮᱭᱮᱱᱟ᱾ ᱟᱫᱚ ᱢᱚᱭᱫᱟᱱ ᱥᱮᱴᱮᱨᱚᱜ ᱛᱮᱜᱮ 3 ᱵᱟᱡᱮ ᱱᱟᱦᱟᱜ ᱥᱟᱰᱮᱭᱟ᱾ ᱟᱫᱚ ᱟᱹᱰᱤ ᱠᱩᱥᱤ ᱨᱟᱹᱥᱠᱟᱹᱧ ᱵᱩᱡᱷᱟᱹᱣ ᱠᱮᱫ, ᱩᱱᱟᱹᱜ ᱥᱟᱺᱜᱤᱧ ᱠᱷᱚᱱᱟᱜ ᱛᱮᱦᱮᱧ ᱯᱩᱨᱟᱹ ᱯᱮᱲᱟ ᱟᱨ ᱯᱮᱲᱟ ᱜᱮᱠᱚ ᱦᱤᱡᱩᱜ ᱠᱟᱱᱟ᱾ ᱟᱨ ᱱᱮᱣᱛᱟ ᱜᱤᱨᱟᱹ ᱮᱢ ᱪᱟᱞ ᱦᱩᱭ ᱟᱠᱟᱱᱟ, ᱢᱟᱱᱮ ᱯᱮᱲᱟ ᱢᱟ ᱱᱤᱦᱟᱹᱛᱤ ᱜᱮᱠᱚ ᱦᱤᱡᱩᱜᱼᱟ᱾ ᱟᱫᱚ ᱚᱱᱟᱜᱮ ᱟᱹᱰᱤ ᱠᱩᱥᱤᱧ ᱵᱩᱡᱷᱟᱹᱣᱮᱫᱼᱟ, ᱱᱚᱝᱠᱟ ᱜᱮ ᱯᱮᱲᱟ ᱠᱚ ᱦᱤᱡᱩᱜ ᱠᱷᱟᱱ ᱢᱟ ᱟᱹᱰᱤ ᱠᱩᱥᱤᱧ ᱵᱩᱡᱷᱟᱹᱣᱟ᱾ ᱟᱫᱚ ᱟᱹᱰᱤ ᱥᱟᱺᱜᱤᱧ ᱫᱤᱥᱚᱢ ᱠᱷᱚᱱᱟᱜ ᱠᱤᱱ ᱦᱮᱡ ᱟᱠᱟᱱᱟ ᱱᱩᱠᱤᱱ ᱦᱚᱸ, ᱫᱟᱫᱟ ᱛᱟᱹᱠᱤᱱ᱾ ᱟᱨ ᱪᱮᱫ ᱤᱧ ᱢᱮᱱᱟ, ᱚᱱᱟᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢᱮᱫ ᱠᱤᱱᱟᱹᱧ᱾ ᱟᱫᱚ ᱢᱟ, ᱚᱠᱟ ᱠᱷᱚᱱᱟᱜ ᱵᱤᱱ ᱦᱮᱡ? ᱥᱟᱱᱟᱢ ᱠᱚ᱾ ᱟᱨ ᱟᱹᱞᱤᱧ ᱫᱚᱞᱤᱧ ᱦᱮᱡ ᱟᱠᱟᱱᱟ ᱦᱟᱸᱜ ᱦᱟᱱᱟ ᱥᱟᱨᱚᱥᱠᱚᱬᱟ, ᱡᱟᱦᱟᱸ ᱠᱤ ᱦᱟᱱᱟ ᱡᱷᱟᱲᱠᱷᱚᱸᱰ ᱵᱚᱰᱟᱨ ᱨᱮ ᱢᱮᱱᱟᱜ ᱟᱠᱟᱫᱼᱟ, ᱠᱷᱩᱰᱤᱭᱟ ᱢᱮᱱᱛᱮ ᱡᱟᱭᱜᱟ ᱠᱚ ᱢᱮᱛᱟᱜᱼᱟ᱾ ᱟᱪᱪᱷᱟ᱾ ᱚᱱᱛᱮ ᱠᱷᱚᱱ ᱥᱮᱴᱮᱨ ᱦᱮᱡ ᱦᱩᱭ ᱠᱟᱱᱟ᱾ ᱟᱨ ᱫᱟᱫᱟ ᱥᱟᱞᱟᱜ ᱠᱤᱪᱷᱩ ᱠᱟᱹᱢᱤ ᱛᱟᱦᱮᱸ ᱠᱟᱱ ᱛᱟᱦᱮᱸᱱ, ᱛᱚ ᱚᱱᱠᱟ ᱢᱟ ᱦᱤᱡᱩᱜ ᱞᱟᱹᱜᱤᱫ ᱴᱟᱭᱤᱢ ᱦᱚᱸ ᱵᱟᱭ ᱧᱟᱢᱚᱜ ᱠᱟᱱ ᱛᱟᱦᱮᱸᱱ᱾ ᱛᱚ ᱟᱠᱚ ᱴᱷᱮᱱ ᱱᱚᱣᱟ ᱠᱷᱮᱞ ᱠᱚ, ᱱᱚᱣᱟ ᱯᱷᱟᱝᱥᱚᱱ ᱠᱚ ᱢᱮᱱᱟᱜ ᱫᱤᱭᱮ ᱛᱮ ᱦᱟᱸᱜ ᱦᱮᱡ ᱦᱩᱭᱮᱱᱟ᱾ ᱦᱮᱡ ᱦᱩᱭᱮᱱᱟ, ᱦᱳᱭ᱾ ᱦᱳᱭ, ᱟᱨ ᱚᱱᱠᱟ ᱢᱟ ᱥᱚᱢᱚᱭ ᱵᱟᱭ ᱥᱚᱢᱚᱭᱚᱜ ᱠᱟᱱ ᱛᱟᱦᱮᱸᱱ, ᱛᱚ ᱡᱟᱭᱦᱳᱠ ᱥᱮᱴᱮᱨ ᱦᱩᱭᱮᱱᱟ, ᱟᱹᱰᱤ ᱢᱩᱥᱠᱤᱞ ᱛᱮ ᱚᱲᱟᱜ ᱞᱤᱧ ᱧᱟᱢ ᱟᱠᱟᱫᱼᱟ᱾ ᱱᱚᱣᱟ ᱱᱚᱢᱵᱚᱨ ᱠᱚᱢᱟ ᱵᱟᱭ ᱛᱟᱦᱮᱸ ᱠᱟᱱᱟ, ᱟᱨ ᱱᱤᱛᱚᱝ ᱧᱟᱯᱟᱢ ᱵᱟᱲᱟᱭᱮᱱᱟᱞᱮ᱾ ᱟᱹᱰᱤ ᱨᱟᱹᱥᱠᱟᱹ ᱵᱩᱡᱷᱟᱹᱣ ᱠᱮᱫᱼᱟ ᱞᱤᱧ, ᱟᱨ ᱟᱡ ᱦᱚᱸ ᱟᱡᱟᱜ ᱵᱤᱦᱮᱵᱤᱭᱟᱨ ᱠᱚᱦᱚᱸ ᱟᱹᱰᱤ ᱱᱟᱯᱟᱭ, ᱟᱹᱰᱤ ᱨᱟᱹᱥᱠᱟᱹ ᱵᱩᱡᱷᱟᱹᱣ ᱦᱩᱭᱮᱱᱟ᱾ ᱟᱨ ᱚᱱᱟᱜᱮ᱾ ᱦᱳᱭ, ᱟᱨ ᱱᱚᱜᱼᱚᱭ ᱱᱚᱝᱠᱟ ᱟᱹᱵᱤᱱ ᱢᱟ ᱱᱟᱦᱟᱜ ᱟᱹᱰᱤ ᱥᱟᱺᱜᱤᱧ ᱠᱷᱚᱱᱟᱜ ᱵᱤᱱ ᱦᱮᱡ ᱟᱠᱟᱱᱟ, ᱟᱫᱚ ᱟᱨ ᱪᱮᱫ ᱤᱧ ᱢᱮᱱᱟ, ᱚᱱᱟᱜᱮ ᱤᱧ ᱚᱱᱟ ᱠᱷᱚᱱᱟᱜ ᱡᱟᱹᱥᱛᱤ ᱨᱟᱹᱥᱠᱟᱹ ᱢᱟ ᱟᱨ ᱪᱮᱫ᱾ ᱱᱚᱝᱠᱟ ᱜᱮ ᱟᱯᱮᱭᱟᱜ ᱫᱩᱞᱟᱹᱲ ᱮᱢ ᱪᱟᱞ ᱞᱟᱹᱜᱤᱫ ᱛᱮ, ᱢᱟᱱᱮ, ᱤᱧ ᱦᱚᱸ, ᱢᱟᱱᱮ, ᱱᱚᱣᱟ, ᱢᱟᱱᱮ, ᱫᱤᱥᱚᱢ ᱦᱚᱲ ᱥᱟᱢᱱᱟ ᱨᱮ ᱤᱧ, ᱢᱟᱱᱮ, ᱱᱤᱛᱚᱜ, ᱦᱳᱭ, ᱢᱟᱱᱮ, ᱴᱷᱤᱠᱟᱹ ᱟᱠᱟᱫᱤᱧᱟ ᱠᱚ᱾ ᱟᱨ ᱟᱯᱮᱭᱟᱜ ᱫᱩᱞᱟᱹᱲ ᱪᱟᱞ ᱦᱩᱱᱟᱹᱝ ᱵᱟᱭ ᱛᱟᱦᱮᱸ ᱠᱚᱜ ᱠᱷᱟᱱ ᱢᱟ ᱤᱧ ᱦᱚᱸ ᱵᱟᱠᱚ ᱪᱤᱱᱦᱟᱹᱣᱤᱧᱟ᱾ ᱦᱳᱭ᱾ ᱟᱫᱚ ᱴᱷᱤᱠ ᱜᱮᱭᱟ, ᱚᱱᱟᱜᱮ ᱦᱮᱡ ᱮᱱᱟᱵᱤᱱ, ᱟᱹᱰᱤ ᱠᱩᱥᱤ ᱨᱟᱹᱥᱠᱟᱹ᱾ ᱟᱨ ᱤᱧ ᱫᱚ ᱪᱮᱫ ᱦᱚᱸ ᱵᱟᱹᱧ ᱢᱮᱱᱟ, ᱵᱟᱥᱟᱜ ᱵᱤᱱ, ᱛᱟᱦᱮᱱ ᱵᱤᱱ, ᱛᱮᱦᱮᱧ ᱫᱚ ᱢᱤᱫ ᱫᱷᱟᱣ ᱛᱮᱵᱚᱱ ᱧᱮᱞᱟ, ᱟᱨ ᱜᱟᱯᱟ ᱥᱮᱛᱟᱜ ᱨᱤᱧ ᱵᱤᱫᱟᱹᱭ ᱠᱟᱵᱤᱱᱟ ᱟᱨᱟᱢ ᱥᱮ ᱡᱚᱢ ᱧᱩ ᱠᱟᱛᱮᱫ᱾ ᱪᱮᱫᱟᱜ ᱥᱮ ᱟᱹᱵᱤᱱ ᱦᱚᱸ ᱩᱱᱟᱹᱜ ᱥᱟᱺᱜᱤᱧ ᱠᱷᱚᱱᱟᱜ ᱵᱤᱱ ᱦᱮᱡ ᱟᱠᱟᱱᱟ, ᱟᱨ ᱤᱧ ᱦᱚᱸ ᱟᱹᱵᱤᱱ ᱱᱚᱝᱠᱟ ᱜᱮᱵᱤᱱ ᱨᱩᱣᱟᱹᱲᱟ, ᱤᱧ ᱦᱚᱸ ᱛᱚ ᱠᱩᱥᱤ ᱵᱟᱹᱧ ᱵᱩᱡᱷᱟᱹᱣᱟ᱾ ᱟᱫᱚ ᱛᱟᱦᱮᱱ ᱠᱷᱟᱱ ᱵᱤᱱ ᱪᱮᱦᱨᱟ, ᱟᱫᱚ ᱢᱟ ᱟᱹᱵᱤᱱ ᱜᱮ᱾ ᱟᱫᱚ ᱚᱱᱟ ᱢᱟ ᱱᱟᱯᱟᱭ ᱠᱚᱜ ᱜᱮ, ᱟᱫᱚ ᱟᱹᱞᱤᱧ ᱦᱚᱸ ᱠᱤᱪᱷᱤ ᱠᱟᱹᱢᱤ ᱠᱚ ᱢᱮᱱᱟᱜ ᱟᱠᱟᱫᱼᱟ᱾ ᱟᱫᱚ ᱡᱟᱭᱦᱳᱠ, ᱚᱱᱟ ᱥᱮᱴᱮᱨ ᱮᱱᱟᱞᱤᱧ, ᱚᱸᱰᱮ ᱜᱮ ᱟᱹᱰᱤ ᱢᱟᱨᱟᱝ ᱠᱟᱛᱷᱟ᱾ ᱟᱪᱪᱷᱟ᱾ ᱟᱨ ᱧᱟᱯᱟᱢ ᱮᱱᱟ ᱵᱚᱱ᱾ ᱟᱪᱪᱷᱟ᱾ ᱚᱱᱟ ᱠᱷᱚᱱ ᱟᱹᱞᱤᱧ ᱫᱚ ᱟᱨ ᱪᱮᱫ ᱦᱚᱸ ᱢᱟᱨᱟᱝ ᱠᱟᱛᱷᱟ ᱵᱟᱭ ᱦᱩᱭ ᱫᱟᱲᱮᱭᱟᱜᱼᱟ᱾ ᱟᱪᱪᱷᱟ, ᱴᱷᱤᱠ ᱜᱮᱭᱟ᱾ ᱟᱹᱰᱤ ᱟᱹᱰᱤ ᱥᱟᱨᱦᱟᱣ ᱜᱮ᱾ ᱟᱨ ᱱᱚᱜᱼᱚᱭ ᱱᱚᱝᱠᱟ ᱟᱞᱮ ᱟᱹᱛᱩ ᱯᱷᱟᱥᱴ ᱴᱟᱭᱤᱢ ᱠᱚᱵᱤᱱ ᱦᱮᱡ ᱵᱟᱲᱟ ᱟᱠᱟᱱᱟ ᱪᱮ? ᱵᱟᱝ, ᱱᱚᱣᱟ ᱜᱮ ᱱᱟᱦᱟᱜ ᱯᱷᱟᱥᱴ ᱴᱟᱭᱤᱢ? ᱟᱪᱪᱷᱟ᱾ ᱟᱨ ᱵᱚᱞ ᱮᱱᱮᱡ ᱠᱚ ᱪᱮᱫ ᱞᱮᱠᱟᱢ ᱵᱩᱡᱷᱟᱹᱣ ᱠᱮᱫᱟ? ᱟᱹᱰᱤ ᱱᱟᱯᱟᱭ, ᱟᱨ ᱵᱷᱤᱲ ᱠᱚᱦᱚᱸ ᱟᱹᱰᱤ ᱡᱳᱨ ᱠᱚ ᱵᱷᱤᱲ ᱠᱟᱱᱟ᱾ ᱵᱷᱤᱲ ᱠᱚ, ᱟᱪᱪᱷᱟ, ᱦᱳᱭ᱾ ᱟᱨᱦᱚᱸ ᱠᱚ ᱵᱷᱤᱲᱚᱜ ᱠᱟᱱᱟ, ᱱᱤᱛᱚᱜ ᱢᱟ ᱦᱤᱡᱩᱜ ᱠᱟᱱ᱾ ᱯᱩᱨᱟᱹ ᱥᱟᱹᱨᱫᱤ ᱦᱚᱲ ᱦᱤᱡᱩᱜ ᱨᱮᱜᱮ ᱢᱮᱱᱟᱜ ᱟᱠᱟᱫ ᱠᱚᱣᱟ᱾ ᱟᱨ ᱴᱷᱤᱠ ᱜᱮᱭᱟ, ᱤᱧ ᱦᱚᱸ ᱱᱟᱦᱟᱜ ᱜᱚᱰᱟ ᱥᱮᱫ ᱤᱧ ᱥᱮᱱᱚᱜᱼᱟ, ᱫᱮᱠᱷᱟᱣ ᱟᱯᱮᱭᱟ ᱱᱟᱦᱟᱜ ᱪᱮᱫ ᱞᱮᱠᱟ ᱠᱚ ᱵᱷᱤᱲᱚᱜ ᱠᱟᱱᱟ ᱱᱟᱦᱟᱜ᱾ ᱟᱫᱚ ᱴᱷᱤᱠ ᱜᱮᱭᱟ, ᱛᱚᱵᱮ ᱢᱟ ᱦᱮᱡ ᱮᱱᱟᱵᱤᱱ, ᱚᱱᱟᱜᱮ ᱥᱟᱨᱦᱟᱣ᱾ ᱟᱨ ᱱᱚᱝᱠᱟ ᱜᱮ ᱟᱨᱦᱚᱸ ᱵᱚᱱ ᱧᱟᱯᱟᱢᱟ, ᱵᱚᱱ ᱧᱮᱯᱮᱞᱟ, ᱯᱷᱳᱱ ᱱᱚᱢᱵᱚᱨ ᱠᱚ ᱮᱯᱮᱢ ᱦᱩᱭᱱᱟ᱾ ᱟᱫᱚ ᱵᱟᱥᱟ ᱢᱟ ᱵᱟᱹᱵᱤᱱ ᱵᱟᱥᱟᱜ ᱠᱟᱱᱟ, ᱟᱹᱵᱤᱱ ᱦᱚᱸ ᱥᱟᱺᱜᱤᱧ ᱫᱤᱥᱚᱢ ᱦᱚᱲ᱾ ᱟᱨ ᱥᱟᱺᱜᱤᱧ ᱦᱚᱲ ᱠᱟᱱᱟᱞᱮ, ᱟᱨ ᱨᱮᱭᱟᱲ ᱦᱚᱸ ᱨᱮᱭᱟᱲ ᱦᱟᱸᱜ, ᱟᱨ ᱚᱱᱟᱜᱮ ᱵᱩᱨᱩ ᱠᱚ ᱯᱟᱨᱚᱢ ᱦᱩᱭᱩᱜᱼᱟ ᱛᱚ᱾ ᱟᱨ ᱴᱷᱤᱠ ᱜᱮᱭᱟ, ᱟᱹᱰᱤ ᱠᱩᱥᱤᱧ ᱵᱩᱡᱷᱟᱹᱣ ᱠᱮᱜᱼᱟ᱾ ᱴᱷᱤᱠ ᱜᱮᱭᱟ ᱛᱚᱵᱮ ᱢᱟ᱾ ᱢᱟ, ᱦᱚᱸ, ᱴᱷᱤᱠ ᱜᱮᱭᱟ, ᱴᱷᱤᱠ ᱜᱮᱭᱟ᱾ ᱦᱚᱸ, ᱴᱷᱤᱠ᱾ ᱟᱨ ᱛᱟᱵᱚᱱ ᱥᱟᱨᱡᱚᱢᱰᱤ ᱠᱟᱫᱚᱬᱤ ᱦᱚᱸ ᱥᱮᱴᱮᱨ ᱦᱩᱭᱱᱟ᱾ ᱱᱤᱛᱚᱜ ᱩᱛᱟᱹᱨ ᱤᱧ ᱦᱚᱸ ᱢᱤᱱᱟᱹᱧ ᱠᱟᱱᱟ᱾ 4:30 ᱴᱟᱭᱤᱢ ᱫᱚ ᱥᱟᱰᱮ ᱠᱟᱱᱟ᱾ ᱟᱨ ᱟᱹᱰᱤ ᱠᱚᱰᱨᱟ ᱵᱷᱤᱲ᱾ ᱟᱫᱚ ᱱᱤᱛᱚᱜ ᱠᱣᱟᱴᱟᱨ ᱮᱱᱮᱡ ᱪᱟᱹᱞᱩ ᱞᱮᱱᱟ ᱛᱟᱦᱮᱸᱫ, ᱰᱤᱡᱮ ᱨᱟᱸᱪᱤ ᱵᱷᱟᱨᱥᱟᱥ ᱫᱤᱜᱷᱟᱹ ᱵᱮᱲᱟ᱾ ᱟᱫᱚ ᱱᱚᱣᱟ ᱰᱤ ᱜᱨᱩᱯ ᱨᱮᱱᱟᱜ ᱠᱣᱟᱴᱟᱨ ᱮᱱᱮᱡ ᱨᱮᱫᱚ ᱪᱤᱞᱤ ᱠᱚ ᱢᱮᱛᱟᱭᱟ? ᱧᱩᱛᱩᱢ ᱦᱤᱲᱤᱧ, ᱰᱤᱡᱮ ᱨᱟᱸᱪᱤ, ᱰᱤᱡᱮ ᱨᱟᱸᱪᱤ ᱫᱟᱲᱮᱭᱮᱱᱟ ᱫᱤᱜᱷᱟᱹ ᱵᱮᱲᱟ ᱠᱚᱲᱟ ᱠᱚ᱾ ᱰᱤᱡᱮ ᱮᱯᱷᱥᱤ ᱨᱟᱸᱪᱤ ᱠᱚᱲᱟ ᱠᱚ ᱫᱟᱲᱮᱭᱮᱱᱟ, ᱥᱮᱢᱤᱯᱷᱟᱭᱱᱟᱞ ᱮᱱᱮᱡ ᱵᱟᱠᱷᱨᱟ ᱫᱟᱣ ᱠᱚ ᱧᱟᱢ ᱠᱮᱜᱼᱟ᱾ ᱟᱨ ᱱᱤᱛᱚᱜ ᱫᱚ ᱱᱟᱦᱟᱜ ᱠᱚ ᱮᱱᱮᱡᱼᱟ, ᱤᱭᱟᱹ ᱥᱟᱞᱟᱜ ᱠᱚ ᱮᱱᱮᱡᱼᱟ, one and only, one and only ᱥᱟᱞᱟᱜ ᱠᱚ ᱮᱱᱮᱡᱼᱟ᱾ ᱟᱨ ᱛᱮᱦᱮᱧ ᱫᱚ ᱱᱟᱦᱟᱜ ᱟᱹᱰᱤ ᱠᱚᱰᱨᱟ ᱠᱚ ᱵᱷᱤᱲ ᱟᱠᱟᱱᱟ ᱛᱟᱵᱚᱱ, ᱡᱟᱦᱟᱱᱟᱜ ᱫᱚ ᱡᱟᱦᱟᱱᱟᱜ ᱜᱮ᱾ ᱟᱫᱚ ᱧᱮᱞᱟᱵᱚ ᱥᱮᱢᱤᱯᱷᱟᱭᱱᱟᱞ ᱛᱮᱦᱮᱧᱟᱜ ᱯᱷᱟᱭᱱᱟᱞᱤᱥᱴ ᱴᱤᱢ ᱚᱠᱚᱭ ᱵᱮᱱᱟᱣ ᱠᱟᱱᱟ, ᱵᱷᱤᱰᱤᱭᱳ ᱨᱮ ᱠᱚᱱᱴᱤᱱᱤᱭᱩ ᱛᱟᱦᱮᱸ ᱠᱚᱜ ᱯᱮ᱾ ᱟᱨ ᱵᱷᱤᱲ ᱵᱷᱟᱲ ᱫᱚ ᱛᱮᱦᱮᱧ ᱫᱚ ᱠᱚᱰᱨᱟ ᱫᱷᱟᱨᱟ ᱜᱮ ᱦᱩᱭ ᱟᱠᱟᱱᱟ᱾ ᱚᱱᱠᱟ ᱢᱮᱱ ᱞᱮᱠᱷᱟᱱ ᱫᱚ 1 ᱠᱨᱳᱲ ᱠᱷᱚᱱᱟᱜ ᱫᱚ ᱡᱟᱹᱥᱛᱤ ᱜᱚᱫᱚᱜ ᱟᱠᱚ ᱧᱮᱧᱮᱞᱤᱭᱟᱹ ᱵᱚᱭᱦᱟ ᱢᱤᱥᱤ ᱠᱚ, ᱫᱚᱨᱥᱚᱠ ᱠᱚᱠᱚ᱾ ᱟᱪᱪᱷᱟ᱾ ᱟᱨ ᱚᱱᱟ ᱠᱩᱲᱤ ᱜᱮᱞᱟᱨᱤ ᱠᱚᱦᱚᱸ ᱯᱩᱨᱟᱹ ᱛᱮᱦᱮᱧ ᱫᱚ ᱯᱷᱩᱞ ᱩᱛᱟᱹᱨ ᱮᱱᱟ ᱛᱟᱵᱚᱱ᱾ ᱟᱨ ᱜᱟᱯᱟ ᱫᱚ ᱱᱟᱦᱟᱜ ᱟᱨᱦᱚᱸ ᱡᱟᱹᱥᱛᱤ ᱠᱚ ᱯᱷᱩᱞᱩᱜᱼᱟ᱾ ᱟᱨ ᱛᱟᱵᱚᱱ ᱱᱚᱣᱟ ᱫᱷᱟᱣ ᱱᱚᱣᱟ ᱠᱟᱫᱚᱬᱤ ᱥᱟᱨᱡᱚᱢᱰᱤ ᱯᱷᱩᱴᱵᱚᱞ ᱴᱩᱨᱱᱟᱢᱮᱱᱴ ᱱᱩᱠᱩ ᱱᱟᱦᱟᱜ ᱞᱮᱯᱷᱨᱤ ᱜᱚᱢᱠᱮ ᱠᱚ ᱦᱮᱡ ᱟᱠᱟᱱᱟ᱾ ᱟᱨ ᱜᱩᱞᱤᱭᱟᱹ ᱫᱟ ᱦᱚᱸᱭ ᱦᱮᱡ ᱟᱠᱟᱱᱟ᱾ ᱜᱩᱞᱤᱭᱟᱹ ᱫᱟ ᱫᱚ ᱱᱚᱣᱟ ᱥᱟᱞ ᱥᱟᱞᱟᱜ 5-6 ᱥᱟᱞ ᱜᱟᱱ ᱦᱩᱭᱩᱜ ᱠᱟᱱᱟ, ᱦᱤᱡᱩᱜ ᱠᱟᱱᱟᱭ᱾ ᱟᱫᱚ ᱞᱮᱯᱷᱨᱤ ᱜᱚᱢᱠᱮᱭᱟᱜ ᱢᱚᱪᱟ ᱛᱮᱵᱚᱱ ᱟᱸᱡᱚᱢ ᱧᱚᱜᱟ, ᱱᱩᱠᱩ ᱱᱚᱣᱟ ᱫᱷᱟᱣ ᱜᱮᱠᱚ ᱦᱮᱡ ᱟᱠᱟᱱᱟ ᱪᱮ ᱢᱟᱲᱟᱝ ᱫᱷᱟᱣ ᱦᱚᱸᱠᱚ ᱦᱮᱡ ᱟᱠᱟᱱᱟ? ᱢᱟᱲᱟᱝ ᱫᱷᱟᱣ ᱠᱚᱢᱟ ᱵᱟᱹᱧ ᱩᱭᱦᱟᱹᱨᱮᱫᱼᱟ, ᱢᱟᱲᱟᱝ ᱫᱷᱟᱣ ᱠᱚᱢᱟ ᱵᱟᱯᱮ ᱦᱮᱡ ᱟᱠᱟᱱᱟ, ᱱᱚᱣᱟ ᱫᱷᱟᱣ ᱜᱮ ᱯᱟᱞᱮ ᱯᱷᱟᱥᱴ ᱵᱟᱪᱮ? ᱥᱮᱠᱮᱱᱰ ᱜᱮ᱾ ᱱᱚᱣᱟ ᱫᱷᱟᱣ ᱥᱮᱠᱮᱱᱰ᱾ ᱟᱪᱪᱷᱟ, ᱟᱪᱪᱷᱟ᱾ ᱟᱫᱚ ᱢᱟ ᱞᱟᱹᱭ ᱧᱚᱜ ᱯᱮ, ᱪᱮᱫ ᱞᱮᱠᱟ ᱱᱚᱣᱟ ᱫᱷᱟᱣ ᱟᱞᱮᱭᱟᱜ ᱴᱩᱨᱱᱟᱢᱮᱱᱴ ᱠᱚᱯᱮ ᱵᱩᱡᱷᱟᱹᱣ ᱧᱚᱜ ᱠᱮᱜᱼᱟ? ᱟᱹᱰᱤ ᱪᱮᱦᱨᱟ ᱞᱮ ᱵᱩᱡᱷᱟᱹᱣᱮᱫᱼᱟ, ᱟᱹᱰᱤ ᱵᱷᱤᱲ᱾ ᱟᱹᱰᱤ ᱟᱨ ᱫᱚᱨᱥᱚᱠ ᱠᱚ ᱟᱹᱰᱤ ᱥᱟᱯᱳᱨᱴ ᱠᱚ ᱮᱢᱟᱞᱮ ᱠᱟᱱ ᱜᱮᱭᱟ᱾ ᱟᱪᱪᱷᱟ᱾ ᱠᱟᱛᱣᱟᱱᱤ ᱥᱟᱨᱡᱚᱢᱰᱤ ᱢᱚᱭᱫᱟᱱ ᱨᱮ, ᱟᱨ ᱱᱚᱣᱟ ᱥᱟᱞᱟᱜ ᱛᱚ ᱟᱞᱮᱭᱟᱜ ᱫᱚ ᱯᱮ ᱥᱮᱨᱢᱟ ᱦᱩᱭᱩᱜ ᱠᱟᱱᱟ ᱱᱚᱰᱮ ᱫᱚ᱾ ᱟᱪᱪᱷᱟ, ᱟᱪᱪᱷᱟ᱾ ᱡᱮᱛᱮ ᱦᱚᱲ ᱠᱚᱢᱤᱴᱤ ᱠᱚ ᱴᱷᱤᱠ ᱜᱮᱭᱟ, ᱡᱮᱛᱮᱭᱟᱜ ᱜᱮ᱾ ᱡᱚᱛᱚᱣᱟᱜ ᱜᱮ ᱴᱷᱤᱠ ᱜᱮᱭᱟ᱾ ᱴᱤᱢ ᱦᱚᱸᱠᱚ ᱡᱚᱛᱚ ᱵᱮᱥ ᱵᱮᱥ ᱴᱤᱢ ᱦᱤᱡᱩᱜ ᱠᱟᱱᱟ ᱱᱚᱰᱮ᱾ ᱟᱪᱪᱷᱟ᱾ ᱨᱟᱹᱥᱠᱟᱹ ᱵᱩᱡᱷᱟᱹᱜ ᱠᱟᱱᱟ ᱠᱷᱮᱞ ᱨᱮᱦᱚᱸ ᱟᱞᱮ ᱦᱚᱸ᱾ ᱟᱨ ᱟᱞᱮᱭᱟᱜ ᱰᱤᱥᱤᱡᱚᱱ ᱦᱚᱸᱠᱚ ᱮᱠᱥᱮᱯᱴ ᱮᱜᱼᱟ᱾ ᱚᱱᱟ ᱠᱟᱛᱷᱟ, ᱚᱱᱟ ᱠᱟᱛᱷᱟ ᱰᱤᱥᱤᱯᱞᱤᱱ ᱫᱷᱟᱨᱟ ᱯᱞᱮᱭᱟᱨ ᱜᱮᱠᱚ ᱦᱮᱡ ᱟᱠᱟᱱᱟ᱾ ᱦᱳᱭ, ᱦᱳᱭ᱾ ᱡᱚᱦᱟᱨ᱾ ᱟᱫᱚ ᱴᱷᱤᱠ ᱜᱮᱭᱟ, ᱟᱹᱰᱤ ᱟᱹᱰᱤ ᱱᱟᱯᱟᱭ ᱜᱮ᱾ ᱟᱫᱚ ᱩᱯᱨᱩᱢ ᱠᱟᱹᱴᱤᱡ ᱞᱟᱹᱭ ᱧᱚᱜ ᱵᱤᱱ ᱟᱹᱵᱤᱱᱟᱜ᱾ ᱟᱹᱞᱤᱧᱟᱜ ᱫᱚ ᱫᱷᱚᱱᱤᱨᱟᱢ ᱦᱟᱸᱥᱫᱟ᱾ ᱫᱷᱚᱱᱤᱨᱟᱢ ᱦᱟᱸᱥᱫᱟ᱾ ᱡᱷᱟᱲᱠᱷᱚᱸᱰ ᱠᱷᱚᱱ ᱞᱤᱧ ᱦᱮᱡ ᱡᱷᱟᱲᱠᱷᱚᱸᱰ ᱠᱷᱚᱱᱟᱜ᱾ ᱟᱹᱵᱤᱱ ᱫᱚ? ᱟᱹᱞᱤᱧ ᱫᱚ ᱠᱟᱨᱟᱱ ᱦᱟᱸᱥᱫᱟ ᱦᱚᱸ, ᱥᱳᱦᱟᱱᱞᱟᱞ ᱦᱟᱸᱥᱫᱟ ᱦᱚᱸ ᱡᱷᱟᱲᱠᱷᱚᱸᱰ ᱠᱷᱚᱱ ᱞᱤᱧ ᱦᱮᱡ ᱟᱠᱟᱱᱟ᱾ ᱦᱮᱸ, ᱡᱚᱛᱚ ᱡᱷᱟᱲᱠᱷᱚᱸᱰ, ᱟᱪᱪᱷᱟ᱾ ᱟᱨ ᱟᱹᱵᱤᱱ ᱫᱚ ᱱᱟᱦᱟᱜ ᱥᱟᱨ? ᱡᱚᱦᱟᱨ, ᱟᱹᱞᱤᱧᱟᱜ ᱧᱩᱛᱩᱢ ᱫᱚ ᱥᱤᱵᱩᱨᱟᱢ ᱥᱚᱨᱮᱱ᱾ ᱟᱪᱪᱷᱟ᱾ ᱡᱷᱟᱲᱠᱷᱚᱸᱰ ᱠᱷᱚᱱ ᱜᱮ, ᱡᱟᱢᱥᱮᱫᱽᱯᱩᱨ ᱯᱷᱩᱴᱵᱚᱞ ᱮᱥᱳᱥᱤᱭᱮᱥᱚᱱ᱾ ᱟᱪᱪᱷᱟ, ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱟᱨ ᱟᱹᱵᱤᱱ? ᱟᱹᱞᱤᱧ ᱫᱚ ᱵᱟᱵᱞᱩ ᱦᱟᱸᱥᱫᱟ, ᱟᱹᱛᱩ ᱪᱮᱢᱮᱱᱡᱩᱲᱤ, ᱡᱷᱟᱲᱠᱷᱚᱸᱰ ᱠᱷᱚᱱ ᱜᱮ᱾ ᱟᱪᱪᱷᱟ᱾ ᱥᱯᱳᱨᱴ ᱮᱥᱳᱥᱤᱭᱮᱥᱚᱱ ᱠᱷᱚᱱ ᱜᱮ᱾ ᱟᱪᱪᱷᱟ᱾ ᱦᱮᱡ ᱠᱟᱛᱮ ᱟᱹᱰᱤ ᱨᱟᱹᱥᱠᱟᱹ ᱵᱩᱡᱷᱟᱹᱣ ᱱᱚᱰᱮ᱾ ᱡᱮᱛᱮᱭᱟᱜ ᱜᱮ ᱱᱟᱯᱟᱭ ᱜᱮ, ᱠᱚᱢᱤᱴᱤ ᱦᱚᱸ ᱥᱟᱯᱳᱨᱴ ᱜᱮ, ᱫᱚᱨᱥᱚᱠ ᱟᱹᱰᱤ ᱱᱟᱯᱟᱭ ᱵᱷᱤᱲ ᱛᱟᱦᱮᱸ ᱠᱟᱱᱟ᱾ ᱟᱪᱪᱷᱟ, ᱡᱚᱛᱚ ᱠᱷᱚᱱᱟᱜ ᱡᱷᱟᱲᱠᱷᱚᱸᱰ ᱫᱤᱥᱚᱢ ᱠᱷᱚᱱᱟᱜ ᱯᱮ ᱦᱮᱡ ᱟᱠᱟᱱᱟ ᱱᱚᱣᱟ ᱳᱰᱤᱥᱟ ᱫᱤᱥᱚᱢ᱾ ᱟᱨ ᱟᱢᱟᱜ ᱥᱟᱨ? ᱟᱹᱞᱤᱧ ᱫᱚ ᱨᱚᱧᱡᱤᱛ ᱦᱟᱸᱥᱫᱟ᱾ ᱟᱪᱪᱷᱟ᱾ ᱡᱷᱟᱲᱠᱷᱚᱸᱰ ᱠᱷᱚᱱ ᱜᱮ᱾ ᱟᱹᱵᱤᱱ ᱦᱚᱸ ᱡᱷᱟᱲᱠᱷᱚᱸᱰ ᱠᱷᱚᱱᱟᱜ ᱜᱮ? ᱡᱟᱢᱥᱮᱫᱽᱯᱩᱨ ᱥᱯᱳᱨᱴ ᱮᱥᱳᱥᱤᱭᱮᱥᱚᱱ᱾ ᱟᱪᱪᱷᱟ, ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱟᱨ ᱜᱩᱞᱤᱭᱟᱹ ᱥᱟᱨ, ᱟᱹᱵᱤᱱ? ᱟᱹᱞᱤᱧ ᱴᱟᱴᱟ ᱠᱷᱚᱱ ᱜᱮ ᱱᱟᱦᱟᱜ᱾ ᱟᱹᱵᱤᱱ ᱦᱚᱸ ᱴᱟᱴᱟ ᱠᱷᱚᱱᱟᱜ ᱜᱮ? ᱟᱪᱪᱷᱟ, ᱴᱷᱤᱠ ᱜᱮᱭᱟ᱾ ᱟᱨ ᱟᱢ ᱢᱟ ᱢᱟᱨᱮ ᱜᱚᱫ ᱟᱠᱟᱱᱟ ᱱᱚᱰᱮ ᱦᱮᱡ ᱠᱟᱛᱮᱫ ᱢᱟ᱾ ᱢᱟᱨᱮ ᱟᱠᱟᱱ ᱜᱤᱭᱟᱹᱧ᱾ ᱦᱳᱭᱛᱚ᱾ ᱟᱹᱰᱤ ᱥᱮᱫᱟᱭ ᱠᱷᱚᱱ ᱜᱮ᱾ ᱦᱳᱭᱛᱚ, ᱦᱳᱭᱛᱚ᱾ ᱟᱨ ᱪᱮᱫ ᱞᱮᱠᱟᱢ ᱵᱩᱡᱷᱟᱹᱣᱮᱫᱼᱟ ᱩᱱᱟᱹᱜ ᱫᱤᱱᱮᱢ ᱦᱮᱡ ᱮᱱᱟ, ᱟᱨ ᱱᱚᱣᱟ ᱫᱷᱟᱣ ᱪᱮᱫ ᱞᱮᱠᱟᱢ ᱵᱩᱡᱷᱟᱹᱣ ᱠᱮᱜᱼᱟ? ᱵᱩᱡᱷᱟᱹᱣ ᱢᱟ ᱡᱟᱦᱟᱸ ᱞᱮᱠᱟ ᱢᱟᱲᱟᱝ ᱴᱩᱨᱱᱟᱢᱮᱱᱴ ᱟᱨ ᱱᱤᱛᱚᱜ ᱴᱩᱨᱱᱟᱢᱮᱱᱴ ᱵᱚᱦᱩᱛ ᱯᱷᱟᱨᱟᱠ ᱜᱮᱭᱟ᱾ ᱟᱪᱪᱷᱟ᱾ ᱪᱤᱠᱟᱹᱛᱮ ᱱᱤᱛᱚᱜ ᱡᱟᱦᱟᱸ ᱴᱩᱨᱱᱟᱢᱮᱱᱴ ᱪᱟᱞᱟᱜ ᱠᱟᱱᱟ, ᱞᱟᱠᱷ ᱴᱟᱠᱤᱭᱟᱹ ᱣᱟᱞᱟ, ᱦᱚᱸ᱾ ᱟᱹᱰᱤ ᱵᱮᱥ ᱵᱩᱡᱷᱟᱹᱜ ᱠᱟᱱᱟ᱾ ᱟᱨ ᱫᱚᱨᱥᱚᱠ ᱠᱚ ᱟᱹᱰᱤ ᱠᱩᱥᱤ ᱠᱚ ᱵᱩᱡᱷᱟᱹᱣᱮᱫᱼᱟ᱾ ᱥᱟᱶᱛᱮ ᱡᱟᱦᱟᱸ ᱠᱚᱢᱤᱴᱤ ᱦᱚᱸ ᱟᱹᱰᱤ ᱵᱮᱥ ᱠᱚᱢᱤᱴᱤ ᱠᱟᱱᱟ᱾ ᱡᱮ ᱟᱞᱮ ᱦᱚᱦᱚ ᱟᱠᱟᱫ ᱞᱮᱭᱟ ᱛᱚ ᱞᱟᱜᱟᱛᱟᱨ 6-7 ᱥᱟᱞ ᱦᱩᱭᱩᱜ ᱠᱟᱱᱟ ᱱᱚᱰᱮ᱾ ᱟᱪᱪᱷᱟ᱾ ᱚᱱᱟᱛᱮ ᱠᱚᱢᱤᱴᱤ ᱟᱹᱰᱤ ᱥᱟᱨᱦᱟᱣ ᱠᱟᱱᱟ, ᱟᱨ ᱡᱟᱦᱟᱸ ᱡᱮ ᱫᱚᱨᱥᱚᱠ ᱟᱞᱮ ᱦᱚᱸ ᱟᱹᱰᱤ ᱵᱮᱥ ᱠᱚ ᱥᱟᱯᱳᱨᱴ ᱮᱫ ᱞᱮᱭᱟ᱾ ᱟᱪᱪᱷᱟ᱾ ᱟᱨ ᱟᱹᱰᱤ ᱵᱮᱥ ᱵᱩᱡᱷᱟᱹᱜ ᱠᱟᱱᱟ᱾ ᱴᱷᱤᱠ ᱜᱮᱭᱟ, ᱱᱚᱝᱠᱟ ᱜᱮ ᱠᱟᱞᱚᱢ ᱦᱚᱸ ᱦᱤᱡᱩᱜ ᱢᱟᱜᱮ ᱱᱟᱦᱟᱜ᱾ ᱟᱨ ᱠᱟᱞᱚᱢ ᱦᱚᱸ ᱟᱯᱮ ᱱᱮᱣᱛᱟ ᱯᱮ ᱜᱮᱭᱟᱞᱮ᱾ ᱟᱨ ᱱᱮᱠᱥᱴ ᱴᱩᱨᱱᱟᱢᱮᱱᱴ ᱠᱷᱚᱱᱟᱜ ᱫᱚ ᱱᱟᱦᱟᱜ ᱠᱟᱞᱚᱢ ᱫᱚ ᱟᱨᱦᱚᱸ ᱟᱹᱰᱤ ᱵᱮᱥ ᱠᱚᱨᱟᱣ ᱦᱩᱭᱩᱜᱼᱟ ᱢᱮᱱᱛᱮ ᱟᱞᱮ ᱱᱟᱦᱟᱜ ᱠᱚᱲᱟ ᱠᱚᱠᱚ ᱢᱮᱱ ᱦᱚᱪᱚᱭᱮᱫᱼᱟ᱾ ᱟᱫᱚ ᱱᱮᱥᱟᱜ ᱢᱟ ᱱᱟᱦᱟᱜ ᱪᱟᱵᱟᱜ ᱪᱮᱛᱟᱱ ᱨᱮᱜᱮ ᱢᱮᱱᱟᱜᱼᱟ᱾ ᱟᱨ ᱱᱚᱜᱼᱚ ᱱᱚᱝᱠᱟ ᱛᱟᱵᱚᱱ ᱵᱷᱤᱲ ᱠᱚᱫᱚ ᱱᱟᱦᱟᱜ, ᱱᱚᱣᱟ ᱫᱚ ᱢᱮᱰᱤᱠᱮᱞ ᱪᱟᱢᱵᱟᱨ ᱠᱷᱚᱱᱟᱜ ᱱᱟᱦᱟᱜ ᱵᱷᱤᱰᱤᱭᱳ ᱠᱮᱢᱮᱨᱟ ᱫᱚ ᱱᱟᱦᱟᱜ ᱤᱧ ᱤᱭᱟᱹᱭᱮᱫᱼᱟ᱾ ᱟᱨ ᱱᱩᱠᱩ ᱡᱟᱦᱟᱸ ᱛᱤᱱᱟᱹᱜ ᱞᱮᱯᱷᱨᱤ ᱜᱚᱢᱠᱮ, ᱱᱩᱠᱩ ᱫᱚ ᱱᱟᱦᱟᱜ ᱡᱚᱛᱚ ᱡᱟᱢᱥᱮᱫᱽᱯᱩᱨ, ᱴᱟᱴᱟ ᱱᱚᱜᱚᱨ, ᱡᱷᱟᱲᱠᱷᱚᱸᱰ ᱠᱷᱚᱱᱟᱜ ᱱᱟᱦᱟᱜ᱾ ᱴᱷᱤᱠ ᱜᱮᱭᱟ ᱛᱚᱵᱮ ᱢᱟ ᱥᱟᱨ ᱠᱚ᱾ ᱦᱳᱭ᱾ यहाँ से खिलाड़ी यहाँ पर पहला किक ऑफ पर देखना होगा कि कुछ कर पाएंगे। तमाम दर्शक इस मैदान की तरफ खड़े हुए हैं। दमदार प्रहार और ସତ୍ୟ ଉକ୍ତି ବରିଆଲ ବାବୁ। ତେବେ ଦେଖିବା ବର୍ତ୍ତମାନ ବିପକ୍ଷ ଦଳର DCFC Ranchi. और यहाँ पर से फरमाइश पर देखना होगा Jersey number 9, one and only, one and only. और ये ଫୁଟବଲ ଟିମ୍। और यहाँ पर फिलहाल ପୁରସ୍କାର ପ୍ରଦାନ କରାଯିବ ଏହି ପେନାଲ୍ଟି ସୁଟ୍ ଆଉଟ୍ ପରେ ପରେ। रांची के द्वारा कमाल का गेम इस मैदान दो मिनट किक ᱨᱮ ᱯᱨᱤᱯᱮᱭᱟᱨ ᱢᱮᱱᱟᱜ ᱟᱠᱟᱫ ᱠᱤᱱᱟ᱾ ᱤᱱᱠᱤᱱ ᱥᱩ ᱵᱟᱱᱮ ᱠᱤ ᱛᱟᱭᱱᱟ ᱨᱚᱢᱟᱱ ᱥᱤᱝ ᱥᱤ ᱵᱟᱱᱮ ᱱᱮ ᱥᱟᱵᱟᱞ ᱢᱮᱱᱮ᱾ ᱛᱚ ᱱᱤᱛᱚᱜ ᱢᱤᱫᱴᱟᱝ ᱪᱟᱱᱥ ᱢᱮᱱ ᱫᱟᱲᱮᱭᱟᱜᱼᱟ, ᱦᱩᱭ ᱫᱟᱲᱮᱭᱟᱜᱼᱟ᱾ ᱩᱱᱠᱤᱱ ᱱᱚᱰᱮ ᱱᱟᱯᱟᱭ ᱠᱤᱠ ᱛᱟᱦᱮᱸ ᱠᱟᱱ ᱛᱟᱦᱮᱸᱫ ᱨᱟᱸᱪᱤ᱾ ᱳᱥᱤ ᱞᱤᱝᱠᱤ ᱜᱷᱳᱥ᱾ और यहाँ पर देखना होगा रांची की ओर से दमदर पहाड़ ग्राउंड के साथ साथ। और यहाँ पर सब किनारे, सब किनारे, और यहाँ पर फिलहाल रांची के द्वारा। और ये गेम इतने सारे गेम। फुटबॉल खिलाड़ी हो। ᱱᱟᱯᱟᱭ ᱠᱤᱠ ᱛᱟᱦᱮᱸ ᱠᱟᱱᱟ᱾ ᱟᱹᱰᱤ भरोसा कप्तान का इस खिलाड़ी पर, अपना हुनर का इस्तेमाल करते हुए किक किया। इस बार 11 number Jersey one and only football team के सामने गोलकीपर DCFC Ranchi. वाह! ᱟᱨ ᱛᱟᱵᱚᱱ ᱚᱲᱟᱜ ᱦᱚᱸ ᱥᱮᱴᱮᱨ ᱦᱩᱭᱱᱟ᱾ ᱟᱨ ᱛᱮᱦᱮᱧᱟᱜ ᱯᱷᱟᱭᱱᱟᱞᱤᱥᱴ ᱴᱤᱢ ᱫᱚ ᱵᱮᱱᱟᱣ ᱮᱱᱟ ᱚᱣᱟᱱ ᱮᱱᱰ ᱚᱱᱞᱤ ᱴᱤᱢ ᱠᱚᱲᱟ ᱠᱚ᱾ ᱟᱨ ᱜᱟᱯᱟ ᱩᱱᱤ ᱥᱟᱞᱟᱜ ᱜᱮ ᱱᱟᱦᱟᱜ ᱯᱷᱟᱭᱱᱟᱞ ᱢᱟᱦᱟ ᱫᱚ ᱱᱟᱦᱟᱜ ᱞᱮ, ᱯᱷᱟᱭᱱᱟᱞ ᱫᱚ ᱱᱟᱦᱟᱜ ᱞᱮ ᱮᱱᱮᱡᱼᱟ᱾ ᱟᱫᱚ ᱱᱤᱛᱚᱜ ᱛᱟᱵᱚᱱ ᱟᱨᱦᱚᱸ ᱪᱮᱛᱟᱱ ᱴᱚᱞᱟ ᱥᱮᱫ ᱥᱮᱱ ᱦᱩᱭᱩᱜᱼᱟ᱾ ᱟᱨ ᱮᱸᱰᱮ ᱱᱟᱦᱟᱜ ᱜᱮᱴ ᱴᱩᱜᱮᱫᱟᱨ, ᱢᱚᱛᱞᱚᱵ ᱡᱟᱦᱟᱸ ᱛᱤᱱᱟᱹᱜ ᱪᱟᱹᱠᱨᱤ ᱠᱟᱱᱟ ᱠᱚ ᱟᱞᱮ ᱟᱹᱛᱩ ᱨᱮᱱ, ᱩᱱᱠᱩ ᱵᱟᱠᱷᱨᱟ ᱥᱯᱮᱥᱟᱞ ᱢᱤᱫᱴᱟᱜ ᱠᱚᱨᱟᱣ ᱦᱩᱭᱩᱜ ᱠᱟᱱᱟ, ᱢᱤᱴ ᱱᱟᱦᱟᱜ, ᱧᱟᱯᱟᱢ ᱢᱤᱫ ᱱᱟᱦᱟᱜ᱾ ᱟᱫᱚ ᱚᱱᱟ ᱦᱤᱥᱟᱹᱵ ᱛᱮ ᱱᱟᱦᱟᱜ ᱚᱸᱰᱮ ᱪᱮᱛᱟᱱ ᱴᱚᱞᱟ ᱱᱤᱛᱚᱜ ᱥᱮᱱ ᱦᱩᱭᱩᱜᱼᱟ᱾ ᱟᱨ ᱵᱷᱤᱰᱤᱭᱳ ᱠᱚᱦᱚᱸ ᱵᱮᱥ ᱴᱷᱤᱠ ᱵᱟᱹᱧ ᱵᱮᱱᱟᱣ ᱫᱟᱲᱮᱭᱟᱫᱟ ᱛᱮᱦᱮᱧ ᱟᱞᱮ ᱢᱚᱭᱫᱟᱱ ᱨᱮᱱᱟᱜ ᱢᱟ᱾ ᱟᱨ ᱯᱮᱲᱟ ᱠᱚᱦᱚᱸ, ᱯᱮᱲᱟ ᱢᱮᱱ ᱤᱧ ᱡᱚᱴᱟᱣ ᱜᱟᱛᱮ ᱠᱚᱦᱚᱸ ᱩᱱᱠᱩ ᱥᱟᱞᱟᱜ ᱧᱟᱯᱟᱢ ᱠᱟᱛᱮ ᱩᱱᱠᱩ ᱴᱟᱭᱤᱢ ᱵᱟᱭ ᱧᱟᱢ ᱞᱮᱱᱟ ᱵᱷᱤᱰᱤᱭᱳ ᱵᱮᱱᱟᱣ ᱨᱮᱱᱟᱜ, ᱟᱨ ᱩᱱᱠᱩ ᱵᱟᱢ ᱵᱮᱵᱚᱦᱟᱨ ᱠᱚᱛᱮ ᱦᱚᱸ ᱵᱟᱭ ᱪᱮᱦᱨᱟᱜ ᱪᱮ, ᱮᱱᱠᱷᱟᱱ ᱚᱱᱟ ᱦᱤᱥᱟᱹᱵ ᱛᱮ ᱱᱟᱦᱟᱜ ᱵᱮᱥ ᱴᱷᱤᱠ ᱵᱷᱤᱰᱤᱭᱳ ᱠᱚᱦᱚᱸ ᱵᱟᱹᱧ ᱵᱮᱱᱟᱣ ᱫᱟᱲᱮᱭᱟᱜ ᱠᱟᱱ ᱜᱮᱭᱟ᱾ ᱟᱫᱚ ᱴᱷᱤᱠ ᱜᱮᱭᱟ, ᱱᱤᱛᱚᱜ ᱪᱮᱛᱟᱱ ᱴᱚᱞᱟ ᱥᱮᱫ ᱥᱮᱱ ᱦᱩᱭᱩᱜᱼᱟ, ᱟᱨ ᱪᱮᱫ ᱞᱮᱠᱟ ᱚᱸᱰᱮ ᱥᱯᱮᱥᱟᱞ ᱯᱨᱳᱜᱨᱟᱢ ᱵᱮᱱᱟᱣ ᱠᱟᱱᱟ ᱚᱱᱟ ᱱᱟᱦᱟᱜ ᱵᱷᱤᱰᱤᱭᱳ ᱢᱟᱫᱽᱫᱷᱚᱢ ᱛᱮ ᱱᱟᱦᱟᱜ ᱤᱧ ᱫᱮᱠᱷᱟᱣ ᱧᱮᱞ ᱦᱚᱪᱚ ᱯᱮᱭᱟ᱾ ᱪᱟᱸᱫᱚ ᱵᱟᱵᱟ ᱨᱮ ᱟᱵᱚᱨᱤᱱ ᱟᱹᱛᱩ ᱨᱤᱱ ᱟᱭᱳ ᱵᱟᱵᱟ ᱠᱚ, ᱚᱱᱟ ᱥᱟᱶᱛᱮ ᱤᱧ ᱠᱷᱚᱱ ᱡᱟᱦᱟᱸᱭ ᱵᱚᱭᱚᱥ ᱠᱚᱨᱮ ᱢᱟᱨᱟᱝ ᱫᱟᱫᱟ ᱦᱤᱞᱤ ᱠᱚ, ᱫᱟᱹᱭ ᱠᱚ, ᱥᱟᱱᱟᱢ ᱠᱚᱴᱷᱮᱱ ᱤᱧᱟᱹᱜ ᱜᱚᱰ ᱡᱚᱦᱟᱨ ᱛᱤᱛᱮ ᱴᱩᱴᱵᱩᱨ ᱜᱚᱰ ᱡᱚᱦᱟᱨ᱾ ᱟᱨᱦᱚᱸ ᱚᱱᱟ ᱥᱟᱶᱛᱮ ᱡᱟᱦᱟᱸ ᱛᱤᱱᱟᱹᱜ ᱜᱮ ᱤᱧ ᱠᱷᱚᱱ ᱦᱩᱰᱤᱧ ᱵᱤᱴᱤ ᱠᱚ, ᱵᱟᱹᱵᱩ ᱠᱚ ᱦᱮᱡ ᱥᱮᱴᱮᱨ ᱟᱠᱟᱱᱟ ᱯᱮ, ᱥᱟᱱᱟᱢ ᱠᱚ ᱴᱷᱮᱱ ᱤᱧᱟᱹᱜ ᱫᱩᱞᱟᱹᱲ ᱛᱷᱩᱢ᱾ ᱥᱚᱠᱛᱚ ᱯᱟᱞᱮ ᱨᱟᱵᱟᱝ ᱵᱩᱡᱷᱟᱹᱜ ᱠᱟᱱᱟ, ᱚᱠᱚᱭ ᱦᱚᱸ ᱛᱷᱟᱭᱚ ᱵᱟᱵᱚᱱ ᱛᱷᱟᱭᱚ ᱫᱚ᱾ ᱯᱚᱠᱮᱴ ᱠᱚᱨᱮ ᱜᱮ ᱛᱤ ᱠᱚ ᱥᱟᱢᱵᱟᱣ ᱠᱟᱜᱼᱟ ᱯᱟᱞᱮ᱾ ᱚᱰᱚᱠ ᱧᱚᱜ ᱢᱟ ᱠᱟᱹᱴᱤᱡ᱾ ᱟᱹᱰᱤ ᱠᱚᱥᱴᱚ ᱜᱮ ᱵᱩᱡᱷᱟᱹᱜ ᱠᱟᱱᱟ᱾ ᱦᱳᱭ, ᱢᱟᱱᱟᱣ ᱩᱛᱟᱹᱨ ᱮᱱᱟᱹᱧ, ᱟᱹᱰᱤ ᱠᱚᱥᱴᱚ ᱜᱮ᱾ ᱦᱳᱭ᱾ ᱩᱯᱨᱩᱢᱤᱧ ᱪᱟᱞᱮᱜᱼᱟ᱾ ᱤᱧᱟᱹᱜ ᱧᱩᱛᱩᱢ ᱫᱚ ᱥᱨᱤᱛᱚᱢ ᱥᱟᱦᱤᱞ ᱥᱚᱨᱮᱱ᱾ ᱵᱤᱠᱚᱢ ᱠᱚᱢᱯᱞᱤᱴ ᱠᱟᱛᱮ ᱱᱤᱛᱚᱜ ᱫᱚ ᱠᱚᱢᱯᱤᱴᱤᱴᱤᱵᱷ ᱮᱠᱡᱟᱢ ᱞᱟᱹᱜᱤᱫ ᱤᱧ ᱯᱨᱤᱯᱮᱭᱟᱨᱚᱜ ᱠᱟᱱᱟ᱾ ᱟᱨ ᱛᱮᱦᱮᱧ ᱱᱚᱰᱮ ᱡᱟᱦᱟᱸ ᱚᱨᱜᱟᱱᱟᱭᱤᱡᱽ ᱟᱠᱟᱱᱟ ᱠᱟᱫᱣᱟᱱᱤ ᱥᱟᱨᱡᱚᱢᱰᱤ ᱮᱪᱤᱵᱷᱢᱮᱱᱴ ᱟᱣᱟᱨᱰ ᱥᱮᱨᱮᱢᱚᱱᱤ, ᱚᱱᱟ ᱥᱮᱨᱮᱢᱚᱱᱤ ᱨᱮ ᱡᱟᱦᱟᱸᱭ ᱠᱚᱲᱟ ᱠᱚ ᱟᱵᱚᱨᱤᱱ ᱠᱟᱫᱣᱟᱱᱤ ᱥᱟᱨᱡᱚᱢᱰᱤ ᱭᱩᱛᱷ ᱠᱚᱲᱟ ᱠᱚ ᱥᱟᱯᱲᱟᱣ ᱟᱠᱟᱫ ᱠᱚ, ᱩᱱᱠᱩ ᱥᱮᱫ ᱠᱷᱚᱱ ᱛᱮᱦᱮᱧ ᱱᱚᱰᱮ ᱞᱟᱹᱣᱲᱤᱭᱟᱹ ᱞᱮᱠᱟᱛᱮ ᱨᱚᱲ ᱨᱮᱭᱟᱜ ᱫᱟᱣ ᱠᱚ ᱮᱢ ᱟᱠᱟᱫᱤᱧᱟ᱾ ᱚᱱᱟ ᱞᱟᱹᱜᱤᱫ ᱛᱮ ᱩᱱᱠᱩ ᱠᱚᱲᱟ ᱠᱚ ᱟᱹᱰᱤ ᱟᱹᱰᱤ ᱥᱟᱨᱦᱟᱣ᱾ ᱚᱱᱟ ᱥᱟᱶᱛᱮ ᱛᱮᱦᱮᱧ ᱤᱧ ᱥᱟᱶ ᱨᱮ ᱢᱮᱱᱟᱜ ᱠᱤᱱᱟ, ᱥᱟᱹᱜᱟᱹᱭ ᱛᱮᱢᱟ ᱜᱚᱲᱚᱢ ᱠᱩᱲᱤ ᱠᱤᱱ ᱦᱩᱭᱩᱜᱼᱟ, ᱩᱱᱠᱤᱱ ᱦᱚᱸ ᱥᱟᱹᱜᱟᱹᱭ, ᱟᱹᱠᱤᱱᱟᱜ ᱧᱩᱛᱩᱢ ᱩᱯᱨᱩᱢ ᱟᱯᱮ ᱥᱟᱢᱟᱝ ᱨᱮᱠᱤᱱ ᱫᱚᱦᱚᱭᱟ᱾ ᱥᱟᱱᱟᱢ ᱠᱚᱜᱮ ᱡᱚᱦᱟᱨ᱾ ᱤᱧ ᱫᱚ ᱦᱩᱭᱩᱜ ᱠᱟᱹᱱᱟᱹᱧ ᱥᱚᱦᱟᱜᱤ ᱢᱩᱨᱢᱩ, MPC Autonomous College PG first year ᱱᱤᱛᱚᱜ᱾ ᱟᱨ ᱟᱹᱰᱤ ᱟᱹᱰᱤ ᱨᱟᱹᱥᱠᱟᱹᱧ ᱵᱩᱡᱷᱟᱹᱣᱮᱫᱼᱟ᱾ ᱡᱟ ᱦᱳ, ᱟᱹᱰᱤ ᱥᱚᱠᱛᱚ ᱵᱷᱤᱲ ᱵᱩᱡᱷᱟᱹᱜ ᱠᱟᱱᱟ, ᱥᱟᱸᱜᱮ ᱜᱮ ᱢᱮᱱᱟᱜ ᱵᱚᱱᱟ᱾ ᱟᱵᱚ ᱟᱹᱛᱩ ᱨᱤᱱ ᱫᱚ ᱰᱷᱮᱨ ᱜᱮ ᱢᱮᱱᱟᱜ ᱵᱚᱱᱟ᱾ ᱛᱮᱦᱮᱧ ᱩᱛᱟᱹᱨ ᱡᱚᱛᱚ ᱩᱱᱟᱹᱜ ᱥᱟᱸᱜᱮᱧ ᱧᱮᱞᱮᱫ ᱵᱚᱱᱟ ᱱᱟᱦᱟᱜ, ᱵᱟᱝᱠᱷᱟᱱ ᱢᱟ ᱛᱤᱥ ᱨᱮᱪᱚ ᱚᱠᱟ ᱨᱮᱪᱚ ᱚᱠᱟ ᱨᱮᱪᱚ ᱧᱟᱢᱚᱜ ᱠᱚᱣᱟ ᱠᱚ᱾ ᱴᱷᱤᱠᱟᱹ ᱦᱚᱸ ᱵᱟᱭ ᱴᱷᱤᱠᱟᱹᱜᱼᱟ ᱱᱩᱭ ᱟᱵᱚ ᱟᱹᱛᱩ ᱨᱤᱱ ᱦᱚᱲ ᱢᱮᱱᱛᱮ᱾ ᱵᱟᱹᱠᱤ ᱛᱮᱦᱮᱧ ᱟᱹᱰᱤ ᱨᱟᱹᱥᱠᱟᱹᱧ ᱵᱩᱡᱷᱟᱹᱣᱮᱫᱼᱟ, ᱟᱹᱰᱤ ᱫᱟᱢᱤ ᱱᱟᱢᱤ ᱦᱚᱲ ᱠᱚ ᱢᱮᱱᱟᱜ ᱟᱠᱟᱫ ᱵᱚᱱᱟ ᱱᱟᱦᱟᱜ᱾ ᱢᱤᱫ ᱦᱚᱲᱤᱧ ᱧᱮᱞ ᱧᱟᱢᱮ ᱠᱟᱱᱟ, ᱟᱹᱰᱤ ᱢᱟᱨᱟᱝ ᱯᱞᱮᱭᱟᱨ ᱛᱟᱵᱚᱱ᱾ ᱵᱷᱟᱹᱭ, ᱤᱜᱱᱳᱨ ᱠᱤᱫᱤᱧᱟᱭ᱾ ᱱᱤᱛᱚᱜ ᱦᱚᱸ ᱵᱟᱭ ᱴᱷᱤᱠᱟᱹᱭᱟ ᱡᱮ ᱟᱡ ᱟᱹᱰᱤ ᱱᱟᱢᱤ ᱫᱟᱢᱤ ᱯᱞᱮᱭᱟᱨ ᱢᱮᱱᱛᱮ᱾ ᱱᱩᱭ ᱟᱵᱚ ᱟᱹᱛᱩ ᱨᱤᱱᱤᱡ ᱜᱚᱨᱵᱚ ᱠᱟᱱᱟᱭ᱾ ᱵᱮᱥ ᱴᱷᱤᱠ ᱧᱮᱞᱮ ᱢᱟ᱾ ᱦᱳᱭ, ᱡᱳᱨᱫᱟᱨ ᱛᱟᱞᱤᱭᱟ ᱦᱳ ᱡᱟᱭ ᱵᱷᱟᱹᱭ᱾ ᱱᱚᱣᱟ ᱛᱮᱦᱮᱧ ᱯᱨᱳᱜᱨᱟᱢ ᱫᱚ ᱱᱟᱦᱟᱜ ᱪᱮᱫ ᱵᱟᱠᱷᱨᱟ ᱫᱚᱦᱚ ᱟᱠᱟᱱᱟ? ᱦᱳᱭ, ᱟᱹᱰᱤ ᱞᱚᱜᱚᱱᱮᱢ ᱰᱤᱥᱴᱟᱨᱵᱤᱝ ᱠᱟᱱ ᱫᱚ ᱛᱟᱞᱟᱝ᱾ ᱠᱟᱹᱴᱤᱡ ᱨᱚᱲ ᱦᱚᱪᱚᱣᱟᱹᱧ ᱢᱮ᱾ ᱟᱪᱪᱷᱟ, ᱟᱪᱪᱷᱟ, ᱦᱳᱭ ᱢᱟ᱾ ᱨᱚᱲ ᱦᱚᱪᱚᱣᱟᱹᱧ ᱢᱮ᱾ ᱢᱟᱦᱚᱞ ᱦᱚᱸ ᱠᱟᱹᱴᱤᱡ ᱜᱚᱨᱚᱢ ᱧᱚᱜ ᱦᱚᱪᱚᱣᱟᱜ ᱢᱮ᱾ ᱠᱟᱹᱴᱤᱡ ᱡᱚᱛᱚ ᱦᱚᱲ ᱜᱮ ᱢᱮᱱᱟᱜ ᱟᱠᱟᱫ ᱵᱚᱱᱟ ᱪᱮ, ᱥᱟᱱᱛᱟᱲ ᱛᱮᱢᱟ ᱦᱩᱭᱱᱟ, ᱩᱲᱤᱭᱟ ᱛᱮᱦᱚᱸ ᱠᱟᱹᱴᱤᱡ ᱦᱩᱭᱩᱜ ᱢᱟ᱾ ᱛᱟᱨᱯᱚᱨ ᱢᱟᱱᱮ ᱠᱷᱩᱥᱤ ᱛᱚ? ବେଶୀ ଡ୍ରାମା ହେଇଯାଉଥିବ ଯେ। ନାଇଁ, ଗାଁ ଲୋକମାନେ ପରିବାର, ଏଠି ସବୁ ଚଳିବ। ହଁ ନା? ହଁ ନା ନାଇଁ? ହଁ। ଟିକେ ପାଟି ହେଇଯାଉ, ନହେଲେ ଶୀତ ସରିବନି। ପାଟି ବି ଖୋଲୁନି, ଓଠ ଫାଟିଯିବ। ଆଚ୍ଛା, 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 କିଛି ନାହିଁ। ଥଣ୍ଡା ଅଛ ତ? ହଁ। ତାହେଲେ ଆଜିକାର ଯେତେ ବି ଅତିଥିମାନେ ଆସିଛନ୍ତି, ସେମାନଙ୍କୁ ମୁଁ ବହୁତ ବହୁତ ଧନ୍ୟବାଦ ଜଣାଉଛି। ଯେହେତୁ ତାଙ୍କର ସେମାନେ ବିଜି ଟାଇମରୁ ସେଡ୍ୟୁଲ ବାହାରି କରି ଆସିଛନ୍ତି, ବହୁତ ବହୁତ ଧନ୍ୟବାଦ। ତ ଆଜିକାର ପ୍ରୋଗ୍ରାମ କାହିଁକି କରାଯାଉଛି, ତା ବାବଦକୁ ମୁଁ କିଛି କହିବାକୁ ଚାହିଁବି। ᱛᱚ ᱮᱦᱚᱵ ᱫᱚ ᱥᱟᱱᱛᱟᱲ ᱛᱮᱜᱮᱧ ᱮᱦᱚᱵᱟ ᱛᱟᱵᱚᱱ, ᱵᱟᱝ ᱥᱮ? ᱥᱟᱱᱛᱟᱲ ᱟᱹᱛᱩ ᱜᱮ ᱛᱚ? ᱦᱳᱭ᱾ ᱴᱷᱤᱠ ᱜᱮᱭᱟ, ᱛᱮᱦᱮᱧ ᱡᱟᱦᱟᱸ ᱱᱤᱭᱟᱹ ᱠᱚᱨᱟᱣ ᱠᱟᱱᱟ, ᱠᱟᱫᱚᱱᱤ ᱥᱟᱨᱡᱚᱱᱰᱤ ᱮᱪᱤᱵᱷᱢᱮᱱᱴ ᱮᱣᱟᱨᱰ ᱥᱮᱨᱮᱢᱚᱱᱤ, ᱱᱤᱭᱟᱹ ᱫᱚ ᱢᱮᱱᱠᱷᱟᱱ ᱟᱹᱛᱩ ᱥᱩᱨ ᱟᱹᱛᱩ ᱠᱚᱨᱮ ᱫᱚ ᱚᱱᱠᱟ ᱠᱚᱫᱚ ᱵᱟᱭ ᱦᱩᱭ ᱟᱠᱟᱱᱟ᱾ ᱟᱵᱚ ᱟᱹᱛᱩ ᱜᱮ ᱯᱩᱭᱞᱩ, ᱢᱟᱱᱮ ᱮᱦᱚᱵ ᱮᱜᱼᱟ ᱵᱚᱱ ᱱᱟᱦᱟᱜ ᱟᱵᱚ ᱜᱮ ᱱᱤᱭᱟᱹ ᱱᱟᱣᱟ ᱯᱨᱳᱜᱨᱟᱢ ᱛᱮ᱾ ᱛᱚ ᱱᱚᱣᱟ ᱠᱚᱨᱟᱣ ᱨᱮᱭᱟᱜ ᱢᱟᱱᱮ ᱦᱩᱭᱩᱜ ᱠᱟᱱᱟ, ᱱᱤᱛᱚᱜ ᱟᱵᱚ ᱡᱟᱦᱟᱸ ᱛᱤᱱᱟᱹᱜ ᱜᱮ ᱢᱮᱱᱟᱜ ᱟᱠᱟᱫ ᱵᱚᱱᱟ, ᱱᱤᱛᱚᱜ ᱪᱟᱹᱠᱨᱤ ᱵᱟᱹᱠᱨᱤ ᱛᱮ ᱦᱩᱭᱩᱜ, ᱚᱞ ᱯᱟᱲᱦᱟᱣ ᱛᱮ ᱦᱩᱭᱩᱜ, ᱡᱚᱛᱚ ᱦᱚᱲ ᱵᱟᱦᱨᱮ ᱥᱮᱫ ᱵᱚᱱ ᱪᱟᱞᱟᱜ ᱠᱟᱱᱟ, ᱵᱟᱦᱨᱮ ᱫᱤᱥᱚᱢ ᱵᱚᱱ ᱪᱟᱞᱟᱜ ᱠᱟᱱᱟ᱾ ᱛᱚ ᱟᱹᱛᱩ ᱦᱚᱲ ᱥᱟᱞᱟᱜ ᱚᱱᱠᱟ ᱡᱳᱜᱟᱡᱳᱜᱽ ᱥᱮ ᱥᱚᱢᱯᱚᱨᱠᱚ ᱚᱱᱠᱟ ᱛᱟᱵᱚᱱ ᱥᱤᱵᱤᱞ ᱥᱟᱹᱜᱟᱹᱭ ᱚᱱᱠᱟ ᱵᱟᱭ ᱛᱟᱦᱮᱱ ᱠᱟᱱᱟ᱾ ᱛᱚ ᱡᱚᱛᱚ ᱦᱚᱲ ᱜᱮ ᱱᱤᱭᱟᱹ ᱥᱮᱨᱮᱢᱚᱱᱤ ᱠᱚᱨᱟᱣ ᱨᱮᱭᱟᱜ ᱢᱩᱞ ᱞᱚᱠᱠᱷᱚ ᱫᱚ ᱦᱩᱭᱩᱜ ᱠᱟᱱᱟ ᱟᱵᱚ ᱟᱹᱛᱩ ᱦᱚᱲ ᱥᱟᱞᱟᱜ ᱪᱮᱫ ᱞᱮᱠᱟ ᱥᱚᱢᱯᱚᱨᱠᱚ ᱟᱨ ᱠᱟᱹᱴᱤᱡ ᱵᱚᱱ ᱜᱟᱹᱦᱤᱨ ᱫᱟᱲᱮᱭᱟᱜᱼᱟ᱾ ᱟᱯᱮ ᱡᱟᱦᱟᱸ ᱛᱤᱱᱟᱹᱜ ᱜᱮ ᱢᱟᱨᱟᱝ ᱜᱚᱢᱠᱮ ᱠᱚ ᱢᱮᱱᱟᱜ ᱟᱠᱟᱫ ᱯᱮᱭᱟ, ᱟᱯᱮ ᱴᱷᱮᱱ ᱟᱞᱮᱭᱟᱜ ᱱᱤᱱᱟᱹᱜ ᱜᱮ ᱱᱮᱦᱚᱨ ᱛᱟᱦᱮᱱ ᱠᱟᱱᱟ ᱡᱮ ᱪᱮᱫ ᱞᱮᱠᱟᱨᱮ ᱟᱹᱛᱩ ᱨᱮ ᱟᱵᱚ ᱡᱩᱢᱤᱫ ᱨᱮᱵᱚᱱ ᱛᱟᱦᱮᱱᱟ᱾ ᱟᱞᱮ ᱱᱟᱦᱟᱜ ᱠᱚᱲᱟ ᱠᱚ ᱡᱩᱫᱤ ᱵᱟᱹᱲᱤᱡ ᱥᱮᱫ ᱞᱮ ᱪᱟᱞᱟᱜ ᱠᱟᱱᱟ, ᱪᱮ ᱟᱹᱛᱩ ᱫᱤᱥᱚᱢ ᱵᱟᱹᱲᱤᱡ ᱥᱮᱫ ᱪᱟᱞᱟᱜ ᱠᱟᱱᱟ, ᱚᱱᱟ ᱠᱚ ᱪᱮᱫ ᱞᱮᱠᱟᱨᱮ ᱵᱮᱥ ᱱᱟᱯᱟᱭ ᱛᱮ ᱫᱚᱦᱚᱭᱟ ᱟᱨ ᱪᱮᱫ ᱞᱮᱠᱟᱨᱮ ᱵᱟᱹᱲᱤᱡᱚᱜ ᱠᱟᱱᱟ, ᱚᱱᱟ ᱠᱚᱦᱚᱸ ᱡᱮᱢᱚᱱ ᱱᱟᱯᱟᱭᱚᱜ ᱢᱟ, ᱚᱱᱠᱟ ᱜᱤᱧ ᱨᱤᱠᱟᱹᱭᱮᱫᱼᱟ ᱡᱮ ᱚᱱᱟ ᱠᱚ ᱦᱚᱨ ᱠᱚᱠᱚ ᱫᱤᱥ ᱦᱩᱫᱤᱥ ᱠᱚᱠᱚ ᱩᱫᱩᱜ ᱟᱵᱚᱱ ᱢᱟ᱾ ᱛᱚ ᱚᱱᱟ ᱞᱟᱹᱜᱤᱫ ᱛᱮ ᱮᱦᱚᱵ ᱨᱮᱞᱤᱧ ᱱᱮᱦᱚᱨ ᱠᱟᱱᱟ ᱟᱵᱚ ᱟᱹᱛᱩ ᱨᱤᱱ ᱱᱟᱭᱠᱮ ᱵᱟᱵᱟ ᱥᱟᱶᱛᱮ ᱢᱟᱹᱡᱷᱤ ᱵᱟᱵᱟ, ᱟᱠᱚ ᱥᱟᱱᱟᱢ ᱠᱚᱜᱮ ᱱᱚᱛᱮ ᱩᱥᱩᱞ ᱯᱤᱲᱟᱹ ᱪᱷᱟᱢᱰᱟ ᱞᱟᱛᱟᱨ ᱥᱮᱫ ᱠᱷᱚᱱ ᱨᱟᱠᱟᱵ ᱦᱤᱡᱩᱜᱼᱟ᱾ ᱠᱩᱲᱤ ᱠᱚ ᱛᱤᱱᱟᱹᱜ ᱠᱚᱯᱮ ᱥᱟᱯᱲᱟᱣ ᱟᱠᱟᱱᱟ ᱫᱟᱨᱟᱢ ᱵᱟᱠᱷᱨᱟ, ᱚᱱᱟ ᱠᱚ ᱛᱟᱵᱚᱱ ᱨᱮᱰᱤ ᱯᱮ᱾ ᱟᱵᱚᱨᱮᱱ ᱢᱟᱹᱡᱷᱤ ᱵᱟᱵᱟ, ᱱᱟᱭᱠᱮ ᱵᱟᱵᱟ, ᱡᱚᱛᱚ ᱜᱮᱵᱚᱱ ᱟᱛᱟᱝ ᱫᱟᱨᱟᱢ ᱠᱚᱣᱟ᱾ ᱪᱮᱫᱟᱜ ᱥᱮ ᱟᱠᱚ ᱱᱤᱡᱮᱨᱟᱜ ᱯᱟᱨᱥᱚᱱᱟᱞ ᱞᱟᱭᱤᱯᱷ ᱵᱟᱹᱜᱤ ᱠᱟᱛᱮ ᱱᱚᱣᱟ ᱟᱵᱚ ᱟᱹᱛᱩ ᱪᱮᱫ ᱞᱮᱠᱟ ᱱᱟᱯᱟᱭ ᱨᱮᱠᱚ ᱫᱚᱦᱚᱭᱟ, ᱚᱱᱟ ᱤᱫᱤ ᱠᱟᱛᱮ ᱠᱚ ᱠᱩᱨᱩᱢᱩᱴᱩ ᱟᱠᱟᱫᱼᱟ᱾ ᱛᱤᱠᱤᱱ ᱫᱚ ᱱᱟᱦᱟᱜ ᱠᱤᱱ ᱥᱟᱨᱦᱟᱣᱮᱫ ᱠᱤᱱᱟ ᱢᱟᱹᱭ ᱠᱟᱨᱱᱟ ᱟᱨ ᱠᱩᱱᱟᱹᱢᱤ ᱵᱤᱴᱤ᱾ ᱟᱹᱰᱤ ᱟᱹᱰᱤ ᱥᱟᱨᱦᱟᱣ᱾ ᱚᱞ ᱯᱟᱲᱦᱟᱣ ᱡᱟᱹᱥᱛᱤ ᱵᱟᱹᱠᱤᱱ ᱚᱞ ᱯᱟᱲᱦᱟᱣ ᱟᱠᱟᱫ ᱨᱮᱦᱚᱸ, ᱵᱚᱞ ᱮᱱᱮᱡ ᱛᱮ ᱟᱯᱮ ᱟᱹᱠᱤᱱᱟᱜ ᱧᱩᱛᱩᱢ, ᱟᱵᱚ ᱟᱹᱛᱩ ᱨᱮᱭᱟᱜ ᱧᱩᱛᱩᱢ, ᱩᱯᱨᱩᱢ ᱠᱤᱱ ᱫᱚᱦᱚ ᱟᱠᱟᱫ ᱫᱤᱥᱚᱢ ᱦᱚᱲ ᱥᱟᱢᱟᱝ ᱨᱮ᱾ ᱥᱟᱱᱟᱢ ᱠᱚᱜᱮ ᱱᱮᱦᱚᱨ ᱵᱚᱱᱟ, ᱡᱳᱨᱫᱟᱨ ᱛᱟᱲᱤ ᱠᱟᱛᱮ ᱵᱚᱱ ᱥᱟᱨᱦᱟᱣ ᱠᱤᱱᱟ᱾ ᱱᱩᱠᱤᱱ ᱜᱚᱢᱠᱮ ᱛᱟᱹᱠᱤᱱ ᱚᱱᱟ ᱥᱚᱱᱛᱳᱥ ᱴᱨᱚᱯᱷᱤ ᱟᱨ ᱰᱩᱨᱟᱱᱰ ᱠᱟᱯ ᱞᱮᱠᱟᱱ ᱠᱟᱯ ᱠᱤᱱ ᱮᱱᱮᱡ ᱟᱠᱟᱫᱼᱟ᱾ ᱛᱚ ᱱᱩᱠᱤᱱ ᱜᱚᱢᱠᱮ ᱛᱟᱹᱠᱤᱱ ᱦᱚᱸ ᱟᱹᱰᱤ ᱟᱹᱰᱤ ᱥᱟᱨᱦᱟᱣ᱾ ᱢᱟᱨᱟᱝ ᱠᱚᱫᱚ ᱡᱚᱛᱚ ᱠᱚᱜᱮ ᱜᱚᱰ ᱡᱚᱦᱟᱨ ᱟᱨ ᱤᱧ ᱠᱷᱚᱱᱟᱜ ᱦᱩᱰᱤᱧ ᱠᱚᱫᱚ ᱫᱩᱞᱟᱹᱲ ᱪᱚ᱾ ᱟᱫᱚ ᱱᱚᱣᱟ ᱚᱨᱜᱟᱱᱟᱭᱤᱡᱽ ᱟᱵᱚᱨᱮᱱ ᱠᱚᱲᱟ ᱠᱚ ᱚᱨᱜᱟᱱᱟᱭᱤᱡᱽ ᱮᱫᱟ, ᱟᱫᱚ ᱟᱹᱰᱤ ᱠᱩᱥᱤ, ᱡᱟᱦᱟᱸ ᱛᱤᱱᱟᱹᱜ ᱪᱟᱹᱠᱨᱤᱭᱟᱹ ᱵᱚᱭᱦᱟ ᱠᱚ ᱵᱟᱦᱨᱮ ᱠᱚᱨᱮ ᱠᱚ ᱛᱟᱦᱮᱱ ᱠᱟᱱᱟ, ᱟᱫᱚ ᱱᱚᱣᱟ ᱢᱟᱫᱽᱫᱷᱚᱢ ᱛᱮ ᱱᱚᱰᱮ ᱢᱮᱫ ᱢᱮᱫ ᱵᱚ ᱧᱮᱯᱮᱞ ᱮᱱᱟ, ᱨᱚᱯᱚᱲ ᱮᱱᱟ ᱵᱚ, ᱪᱤᱱᱦᱟᱹᱯ ᱮᱱᱟ ᱵᱚ, ᱚᱱᱟᱜᱮ ᱟᱹᱰᱤ ᱠᱩᱥᱤ ᱨᱟᱹᱥᱠᱟᱹ ᱨᱮᱱᱟᱜ ᱠᱟᱛᱷᱟ᱾ ᱟᱫᱚ ᱱᱚᱝᱠᱟ ᱜᱮ ᱡᱟᱦᱟᱸ ᱛᱤᱱᱟᱹᱜ ᱜᱮ ᱟᱵᱚ ᱠᱩᱨᱩᱢᱩᱴᱩ ᱪᱷᱩᱴᱟᱹᱣ ᱨᱮᱵᱚ ᱛᱟᱦᱮᱸ ᱠᱚᱜᱼᱟ, ᱟᱨ ᱡᱟᱦᱟᱱᱟᱜ ᱛᱮᱜᱮ ᱢᱟᱲᱟᱝ ᱥᱮᱫ ᱵᱚ ᱥᱮᱱᱚᱜ᱾ ᱡᱟᱹᱥᱛᱤ ᱠᱟᱛᱷᱟ ᱫᱚ ᱵᱟᱹᱧ ᱢᱮᱱᱟ, ᱴᱟᱭᱤᱢ ᱢᱚᱛᱚ ᱠᱚᱢ ᱜᱮᱭᱟ᱾ ᱟᱫᱚ ᱱᱤᱱᱟᱹᱜ ᱢᱮᱱ ᱠᱟᱛᱮ ᱜᱮ ᱤᱧ ᱫᱚᱧ ᱢᱩᱪᱟᱹᱫ ᱠᱟᱜ ᱠᱟᱱᱟ᱾ ᱢᱟ ᱛᱚᱵᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱫᱚᱦᱲᱟ ᱡᱚᱦᱟᱨ᱾ ᱟᱨ ᱛᱟᱵᱚᱱ ᱚᱱᱮ ᱚᱱᱠᱟ ᱯᱨᱳᱜᱨᱟᱢ ᱢᱟ ᱦᱩᱭᱱᱟ, ᱫᱮᱠᱷᱟᱣᱟᱫ ᱯᱮᱭᱟᱹᱧ᱾ ᱟᱨ ᱴᱟᱭᱤᱢ ᱫᱚ ᱱᱤᱛᱚᱜ ᱧᱤᱫᱟᱹ 11ᱴᱟ ᱥᱟᱰᱮᱭᱮᱱᱟ, ᱟᱹᱰᱤ ᱰᱷᱮᱨ ᱧᱤᱫᱟᱹ ᱜᱚᱫ ᱮᱱᱟ᱾ ᱤᱧ ᱦᱚᱸ ᱱᱤᱛᱚᱜ ᱫᱚ ᱡᱟᱹᱯᱤᱫ ᱵᱟᱲᱟ ᱦᱩᱭᱩᱜᱼᱟ, ᱨᱮᱥᱴ ᱵᱟᱲᱟ ᱦᱩᱭᱩᱜᱼᱟ, ᱪᱮᱫᱟᱜ ᱥᱮ ᱟᱞᱮᱭᱟᱜ ᱜᱟᱯᱟ ᱯᱷᱟᱭᱱᱮᱞ ᱛᱟᱞᱮ ᱢᱮᱱᱟᱜᱼᱟ᱾ ᱟᱨ ᱚᱱᱟ ᱦᱚᱸ ᱮᱴᱮᱱᱰ ᱦᱩᱭᱩᱜᱼᱟ᱾ ᱟᱨ ᱜᱟᱯᱟ ᱪᱟᱢᱯᱤᱭᱟᱱᱚᱜ ᱞᱟᱹᱜᱤᱫ ᱛᱮ ᱟᱥᱟ ᱠᱳᱥᱤᱥ ᱞᱮ ᱫᱚᱦᱚ ᱟᱠᱟᱫᱟ᱾ ᱚᱱᱟ ᱦᱤᱥᱟᱹᱵ ᱛᱮ ᱱᱤᱛᱚᱜ ᱟᱬᱜᱟ ᱫᱷᱟᱨᱟ ᱡᱟᱹᱯᱤᱫ ᱠᱟᱛᱮᱫ ᱜᱟᱯᱟ 8ᱴᱟ 9ᱴᱟ ᱵᱷᱳᱨᱤᱧ ᱡᱟᱹᱯᱤᱫ ᱠᱟᱜᱼᱟ ᱛᱟᱵᱚᱱ, ᱪᱮᱫᱟᱜ ᱥᱮ ᱛᱮᱦᱮᱧ ᱟᱹᱰᱤ ᱞᱮᱴ ᱨᱮ ᱡᱟᱹᱯᱤᱫ ᱦᱩᱭᱩᱜ ᱠᱟᱱᱟ᱾ ᱟᱨ ᱜᱟᱯᱟ ᱯᱷᱟᱭᱱᱮᱞ ᱢᱟ ᱟᱹᱰᱤ ᱛᱟᱭᱱᱚᱢ ᱛᱮ ᱱᱟᱦᱟᱜ ᱞᱮ ᱮᱱᱮᱡᱼᱟ, 3-4 ᱵᱟᱡᱮ ᱩᱛᱟᱹᱨᱚᱜᱼᱟ᱾ ᱟᱨ ᱚᱱᱮ ᱚᱱᱠᱟ ᱛᱮᱦᱮᱧ ᱟᱞᱮ ᱠᱟᱫᱚᱱᱤ ᱥᱟᱨᱡᱚᱢᱰᱤ ᱨᱮᱱᱟᱜ ᱱᱚᱣᱟ ᱯᱨᱳᱜᱨᱟᱢ ᱨᱮᱱᱟᱜ ᱧᱩᱛᱩᱢ ᱫᱚ ᱛᱟᱦᱮᱸ ᱞᱮᱱᱟ ᱟᱪᱤᱵᱷᱢᱮᱱᱴ ᱟᱣᱟᱨᱰ ᱥᱮᱨᱮᱢᱚᱱᱤ ᱯᱨᱳᱜᱨᱟᱢ ᱛᱟᱦᱮᱸ ᱞᱮᱱᱟ᱾ ᱟᱫᱚ ᱡᱟᱦᱟᱸ ᱛᱤᱱᱟᱹᱜ ᱪᱟᱹᱠᱨᱤᱭᱟᱹ ᱵᱚᱭᱦᱟ ᱠᱚ ᱢᱤᱥᱤ ᱠᱚ ᱟᱞᱮ ᱟᱹᱛᱩ ᱨᱮᱱ ᱵᱟᱨᱦᱮ ᱠᱚᱨᱮ ᱠᱚ ᱛᱟᱦᱮᱱ ᱠᱟᱱᱟ, ᱟᱫᱚ ᱩᱱᱠᱩ ᱱᱟᱦᱟᱜ ᱥᱯᱮᱥᱟᱞ ᱱᱮᱣᱛᱟ ᱠᱟᱛᱮᱫ ᱱᱟᱦᱟᱜ ᱱᱚᱰᱮ ᱟᱠᱚᱣᱟᱜ ᱩᱯᱨᱩᱢ ᱪᱤᱱᱦᱟᱹ ᱯᱚᱨᱤᱪᱚᱭ ᱮᱢ ᱠᱟᱛᱮᱫ ᱪᱮᱫ ᱞᱮᱠᱟᱛᱮ ᱚᱱᱟ ᱡᱟᱭᱜᱟ ᱛᱮᱠᱚ ᱥᱮᱴᱮᱨ ᱟᱠᱟᱱᱟ ᱟᱨ ᱟᱞᱮᱨᱮᱱ ᱤᱭᱚᱝ ᱠᱚᱲᱟ ᱠᱚ ᱩᱱᱠᱩ ᱧᱮᱞᱛᱮ ᱢᱟᱱᱮ ᱟᱠᱚᱣᱟᱜ ᱢᱚᱱᱮᱨᱮ ᱡᱮ ᱚᱱᱟ ᱡᱟᱭᱜᱟ ᱪᱮᱫ ᱞᱮᱠᱟ ᱛᱮᱵᱚ ᱥᱮᱴᱮᱨᱚᱜᱼᱟ, ᱡᱮ ᱚᱱᱟ ᱦᱤᱥᱟᱹᱵ ᱛᱮ ᱱᱟᱦᱟᱜ ᱱᱚᱣᱟ ᱯᱨᱳᱜᱨᱟᱢ ᱛᱟᱦᱮᱸ ᱞᱮᱱᱟ᱾ ᱟᱨ ᱵᱟᱠᱷᱟᱱ ᱱᱮᱛᱟᱨ ᱢᱟ ᱟᱹᱛᱩ ᱟᱹᱛᱩ ᱨᱮᱱ ᱦᱚᱸ ᱵᱟᱨᱦᱮ ᱠᱚᱨᱮᱢ ᱛᱟᱦᱮᱱᱟ, ᱵᱮᱥ ᱴᱷᱤᱠ ᱧᱮᱯᱮᱞ ᱪᱤᱱᱦᱟᱹᱯ ᱵᱟᱝᱠᱷᱟᱱ, ᱵᱟᱨᱦᱮ ᱠᱚᱨᱮᱢ ᱧᱟᱯᱟᱢ ᱠᱷᱟᱱ ᱪᱤᱱᱦᱟᱹᱯ ᱵᱟᱢ ᱪᱤᱱᱦᱟᱹᱭᱟ ᱱᱩᱭ ᱫᱚ ᱚᱠᱟ ᱟᱹᱛᱩ ᱨᱤᱱᱤᱡ ᱠᱟᱱᱟᱭ ᱢᱮᱱᱛᱮ᱾ ᱚᱱᱟ ᱦᱤᱥᱟᱹᱵ ᱛᱮ ᱱᱟᱦᱟᱜ ᱱᱚᱣᱟ ᱫᱚ ᱯᱨᱳᱜᱨᱟᱢ ᱛᱟᱦᱮᱸ ᱞᱮᱱᱟ ᱱᱟᱦᱟᱜ᱾ ᱟᱫᱚ ᱟᱹᱰᱤ ᱠᱩᱥᱤ ᱵᱩᱡᱷᱟᱹᱣᱮᱱᱟ, ᱱᱚᱣᱟ ᱯᱷᱟᱥᱴ ᱴᱟᱭᱤᱢ ᱱᱚᱣᱟ ᱟᱞᱮ ᱟᱹᱛᱩ ᱨᱮᱜᱮ ᱯᱟᱞᱮᱫ ᱠᱚᱨᱟᱣ ᱠᱟᱱᱟ, ᱮᱴᱟᱜ ᱟᱹᱛᱩ ᱨᱮ ᱵᱟᱹᱧ ᱧᱮᱞ ᱟᱠᱟᱫ ᱤᱧᱟᱹᱜ ᱢᱮᱫ ᱛᱮ᱾ ᱟᱫᱚ ᱠᱟᱞᱚᱢ ᱱᱟᱦᱟᱜ ᱱᱚᱝᱠᱟ ᱜᱮᱞᱮ ᱠᱚᱨᱟᱣᱟ, ᱟᱫᱚ ᱠᱟᱞᱚᱢᱟᱜ ᱫᱚ ᱧᱮᱞ ᱜᱮ ᱱᱟᱦᱟᱜ, ᱚᱱᱟ ᱫᱚ ᱠᱟᱞᱚᱢ ᱞᱮᱱ ᱜᱮ᱾ ᱟᱫᱚ ᱟᱹᱰᱤ ᱠᱩᱥᱤ ᱵᱩᱡᱷᱟᱹᱣᱮᱱᱟ ᱱᱚᱣᱟ ᱯᱨᱳᱜᱨᱟᱢ ᱦᱩᱭ ᱠᱟᱛᱮᱫ᱾ ᱱᱚᱣᱟ ᱟᱞᱮ ᱠᱟᱫᱚᱬᱤ ᱟᱨ ᱥᱟᱨᱡᱚᱢᱰᱤ ᱨᱮ ᱱᱟᱦᱟᱜ ᱡᱟᱦᱟᱸ ᱪᱟᱹᱠᱨᱤᱭᱟᱹ ᱵᱚᱭᱦᱟ ᱠᱚ ᱱᱟᱦᱟᱜ ᱢᱮᱱᱟᱜ ᱠᱚᱣᱟ, ᱩᱱᱠᱩ ᱵᱟᱠᱷᱨᱟ ᱛᱮᱜᱮ ᱱᱟᱦᱟᱜ ᱱᱚᱣᱟ ᱫᱚ ᱥᱯᱮᱥᱟᱞ᱾ ᱟᱫᱚ ᱴᱷᱤᱠ ᱜᱮᱭᱟ ᱛᱟᱵᱚ, ᱢᱟ ᱛᱮᱦᱮᱧᱟᱜ ᱵᱷᱤᱰᱤᱭᱳ ᱢᱟ ᱱᱤᱝᱠᱟᱹ ᱫᱷᱟᱨᱟ ᱜᱮ᱾ ᱟᱨ ᱱᱮᱠᱥᱴ ᱵᱷᱤᱰᱤᱭᱳ ᱨᱮᱵᱚ ᱧᱟᱯᱟᱢᱟ᱾ ᱛᱚ ᱢᱩᱪᱟᱹᱫ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾